ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱱᱟᱢ ᱜᱷᱩᱴᱩ ᱵᱚᱠᱟ ᱢᱟᱹᱡᱷᱤ ᱦᱚᱯᱚᱱ ᱞᱮᱵᱲᱟᱣᱟᱜ ᱠᱟᱛᱷᱟ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮ ᱪᱮᱫ ᱦᱚᱸ ᱵᱟᱝᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱵᱚᱱ ᱟᱸᱡᱚᱢ ᱞᱮᱜᱮ᱾ ᱥᱤᱨᱟᱹᱢ ᱢᱟᱹᱡᱷᱤ ᱢᱮᱱᱛᱮ ᱢᱤᱫᱴᱟᱝ ᱦᱚᱲᱮ ᱛᱟᱦᱮᱸ ᱠᱟᱱᱟ᱾ ᱢᱤᱫ ᱚᱠᱛᱚ ᱩᱱᱤ ᱫᱚ ᱚᱱᱮ ᱪᱤᱨᱩ ᱠᱷᱚᱱ ᱦᱮᱡ ᱠᱟᱛᱮ ᱥᱤᱨᱟᱹᱢ ᱜᱷᱩᱴᱩ ᱨᱮ ᱵᱤᱨ ᱜᱟᱡᱟᱲ ᱢᱟᱜ ᱯᱷᱟᱨᱪᱟ ᱠᱟᱛᱮ ᱚᱸᱰᱮ ᱟᱛᱳᱭ ᱛᱮᱭᱟᱨ ᱠᱮᱫᱼᱟ᱾ ᱩᱱᱨᱮ ᱚᱱᱟ ᱟᱛᱳ ᱨᱤᱱᱤᱡ ᱢᱟᱹᱡᱷᱤ ᱫᱚ ᱩᱱᱤᱜᱮ ᱟᱫᱚᱭ ᱛᱮᱭᱟᱨ ᱮᱱᱟ᱾ ᱪᱟᱥ ᱟᱵᱟᱫ ᱟᱨᱡᱟᱣ ᱩᱱᱤ ᱫᱚ ᱟᱹᱰᱤ ᱛᱮᱫ ᱟᱫᱚ ᱠᱷᱟᱱᱮ ᱠᱤᱥᱟᱹᱲ ᱤᱫᱤᱭᱮᱱᱟ᱾ ᱠᱟᱹᱢᱤᱱ ᱢᱩᱱᱤᱥ ᱜᱩᱛᱤ ᱠᱟᱹᱲᱢᱤ ᱠᱚ ᱵᱮᱜᱚᱨ ᱚᱱᱮ ᱚᱲᱟᱜ ᱫᱩᱣᱟᱹᱨ ᱠᱚᱨᱮᱱᱟᱜ ᱠᱟᱹᱢᱤ ᱠᱚᱜᱮ ᱟᱫᱚ ᱮᱠᱟᱞ ᱜᱮ ᱵᱟᱝ ᱥᱟᱢᱴᱟᱜ ᱠᱟᱱ ᱛᱟᱭ ᱛᱟᱦᱮᱸᱫ᱾ ᱚᱲᱟᱜ ᱫᱩᱣᱟᱹᱨ ᱠᱚᱨᱮ ᱜᱟᱹᱭ, ᱠᱟᱰᱟ, ᱢᱮᱨᱚᱢ, ᱵᱷᱤᱰᱤ ᱱᱚᱝᱠᱟ ᱠᱚ ᱵᱟᱹᱰ ᱯᱮᱨᱮᱡ ᱮᱱᱟ ᱡᱮ ᱦᱚᱲᱮ ᱵᱟᱝ ᱮ ᱫᱚᱦᱚ ᱞᱮᱠᱚ ᱠᱷᱟᱱ ᱩᱱᱠᱩ ᱠᱚ ᱵᱟᱠᱛᱚ ᱜᱮ ᱟᱫᱚ ᱵᱟᱝ ᱠᱚ ᱜᱟᱱᱚᱜ ᱛᱟᱦᱮᱸᱫ᱾ ᱚᱱᱮ ᱚᱱᱠᱟᱱ ᱚᱠᱛᱚ ᱨᱮ ᱥᱤᱨᱟᱹᱢ ᱢᱟᱹᱡᱷᱤ ᱫᱚ ᱵᱷᱟᱹᱜᱽᱱᱟᱹ ᱛᱮᱫ ᱨᱤᱱᱤᱡ ᱢᱤᱫᱴᱟᱝ ᱠᱚᱲᱟ ᱜᱤᱫᱽᱨᱟᱹ ᱛᱟᱭ ᱟᱫᱚ ᱜᱩᱛᱤ ᱫᱚᱦᱚ ᱠᱮᱫᱮᱭᱟ᱾ ᱩᱱᱤᱭᱟᱜ ᱧᱩᱛᱩᱢ ᱫᱚ ᱛᱟᱦᱮᱸ ᱠᱟᱱᱟ ᱵᱚᱠᱟ᱾ ᱚᱱᱮ ᱟᱫᱚ ᱜᱩᱛᱤ ᱞᱮᱠᱟᱛᱮ ᱜᱚᱛᱟᱭᱮᱱ ᱛᱟᱭᱚᱢ ᱠᱷᱚᱱ ᱥᱤᱨᱟᱹᱢ ᱢᱟᱹᱡᱷᱤᱭᱟᱜ ᱚᱲᱟᱜ ᱨᱮ ᱵᱚᱠᱟ ᱫᱚ ᱩᱱᱨᱮ ᱩᱱᱤ ᱫᱚ ᱠᱟᱰᱟ ᱜᱮᱠᱚ ᱜᱩᱯᱤ ᱦᱚᱪᱚᱭ ᱛᱟᱦᱮᱸᱫ᱾ ᱥᱮᱨᱢᱟ ᱨᱮ ᱢᱤᱫ ᱟᱲᱟ ᱜᱩᱛᱤ ᱦᱳᱲᱳᱭ ᱧᱟᱢᱟ᱾ ᱚᱱᱠᱟ ᱵᱟᱵᱚᱫ ᱛᱮ ᱵᱚᱠᱟ ᱫᱚ ᱚᱱᱮ ᱥᱤᱨᱟᱹᱢ ᱢᱟᱹᱡᱷᱤ ᱚᱲᱟᱜ ᱨᱮ ᱜᱚᱛᱟᱭᱮᱱᱟ᱾ ᱚᱱᱠᱟ ᱜᱮ ᱩᱱᱤ ᱫᱚ 12 ᱥᱮᱨᱢᱟ ᱜᱟᱱ ᱩᱱᱤ ᱥᱤᱨᱟᱹᱢ ᱢᱟᱹᱡᱷᱤ ᱚᱲᱟᱜ ᱨᱮ ᱜᱩᱛᱤ ᱞᱮᱠᱟᱛᱮ ᱜᱚᱛᱟᱭᱮ ᱛᱟᱦᱮᱸ ᱠᱟᱱᱟ᱾ ᱚᱱᱮ ᱚᱱᱠᱟᱱ ᱚᱠᱛᱚ ᱨᱮ ᱩᱱᱤ ᱥᱤᱨᱟᱹᱢ ᱢᱟᱹᱡᱷᱤ ᱚᱲᱟᱜ ᱨᱮᱫᱚ ᱢᱤᱫᱴᱟᱝ ᱠᱟᱹᱲᱢᱤ ᱦᱚᱸᱭ ᱛᱟᱦᱮᱸ ᱠᱟᱱ ᱛᱟᱦᱮᱸᱫ᱾ ᱩᱱᱤ ᱠᱟᱹᱲᱢᱤ ᱠᱩᱲᱤᱭᱟᱜ ᱧᱩᱛᱩᱢ ᱫᱚ ᱛᱟᱦᱮᱸ ᱠᱟᱱ ᱛᱟᱭᱟ ᱡᱷᱟᱹᱵᱤ᱾ ᱦᱟᱨᱟ ᱩᱢᱮᱨ ᱜᱚᱫ ᱟᱠᱟᱱᱮ ᱡᱷᱟᱹᱵᱤᱭᱟᱜ ᱢᱚᱱᱮ ᱫᱚ ᱱᱟᱥᱮᱱᱟᱜ ᱫᱷᱤᱸᱜᱟᱹᱞ ᱥᱟᱸᱜᱟᱞ ᱜᱮ ᱛᱟᱦᱮᱸ ᱠᱟᱱ ᱛᱟᱭᱟ᱾ ᱟᱡᱟᱜ ᱫᱩᱞᱟᱹᱲ ᱫᱟᱨᱦᱟ ᱨᱮ ᱯᱟᱭᱨᱟ ᱨᱮᱱᱟᱜ ᱫᱟᱣ ᱦᱟᱹᱱᱤ ᱱᱟᱹᱭ ᱚᱱᱠᱟᱱ ᱟᱹᱰᱤ ᱠᱚᱲᱟ ᱦᱚᱯᱚᱱ ᱠᱚᱜᱮ ᱩᱱᱤ ᱫᱚ ᱟᱞᱜᱟ ᱛᱮᱜᱮ ᱫᱟᱣ ᱮ ᱮᱢᱟᱜ ᱠᱚ ᱛᱟᱦᱮᱸᱫ᱾ ᱚᱱᱟ ᱵᱮᱜᱚᱨ ᱩᱱᱤᱭᱟᱜ ᱫᱚ ᱠᱚᱢᱲᱚ ᱢᱚᱱᱮ ᱦᱚᱸ ᱚᱱᱮ ᱚᱠᱛᱚ ᱩᱢᱮᱨ ᱫᱚᱲᱚᱭ ᱨᱟᱠᱟᱵ ᱛᱟᱭ ᱛᱟᱦᱮᱸᱫ, ᱡᱟᱦᱟᱸ ᱠᱷᱟᱹᱛᱤᱨ ᱟᱹᱰᱤ ᱦᱚᱲ ᱜᱮ ᱵᱟᱝ ᱠᱚ ᱠᱩᱥᱤᱭᱟᱠᱟᱫᱮ ᱨᱮᱫᱚ ᱩᱱᱤ ᱫᱚ ᱚᱠᱚᱭ ᱴᱷᱮᱱ ᱦᱚᱸ ᱡᱤᱣᱤ ᱡᱩᱨᱤ ᱞᱮᱠᱟ ᱛᱮᱫᱚ ᱵᱟᱝ ᱮ ᱥᱟᱹᱜᱟᱹᱲᱟᱹᱣ ᱢᱤᱫ ᱫᱟᱲᱮ ᱟᱠᱟᱫᱼᱟ᱾ ᱵᱚᱠᱟ ᱫᱚ ᱫᱟᱲᱢᱟᱠᱟᱲᱮ ᱠᱚᱲᱟ ᱟᱠᱟᱱᱟ᱾ ᱱᱚᱛᱮ ᱥᱤᱨᱟᱹᱢ ᱢᱟᱹᱡᱷᱤ ᱩᱱᱤ ᱠᱟᱹᱲᱢᱤ ᱠᱩᱲᱤ ᱡᱷᱟᱹᱵᱤ ᱦᱚᱸ ᱯᱚᱨᱠᱤᱛ ᱡᱟᱦᱟᱸᱭᱮᱱ ᱛᱟᱭ ᱜᱮ ᱦᱟᱨᱟ ᱩᱢᱮᱨ ᱯᱚᱦᱟᱞ ᱦᱚᱲᱢᱚ ᱞᱮᱜᱮᱡ ᱞᱮᱜᱮᱡ ᱟᱹᱰᱤ ᱠᱮᱴᱮᱡ ᱴᱟᱢᱵᱩᱡ ᱮ ᱠᱩᱲᱤ ᱠᱟᱱᱟ᱾ ᱤᱱᱠᱟᱹ ᱛᱮᱜᱮ ᱡᱷᱟᱹᱵᱤ ᱟᱨ ᱵᱚᱠᱟ ᱫᱚ ᱟᱫᱚ ᱩᱱᱤ ᱥᱤᱨᱟᱹᱢ ᱢᱟᱹᱡᱷᱤ ᱚᱲᱟᱜ ᱨᱮ ᱜᱩᱛᱤ ᱠᱟᱹᱲᱢᱤ ᱛᱟᱦᱮᱸ ᱛᱟᱦᱮᱸ ᱛᱮ ᱢᱤᱫ ᱚᱠᱛᱚ ᱩᱱᱠᱤᱱ ᱫᱚ ᱢᱤᱞᱣᱟᱹ ᱥᱤᱠᱲᱤ ᱛᱮᱠᱤᱱ ᱪᱷᱟᱸᱫᱟ ᱡᱚᱲᱟᱣ ᱮᱱᱟ᱾ ᱟᱫᱚ ᱠᱷᱟᱱ ᱚᱱᱮ ᱢᱤᱞᱣᱟᱹ ᱢᱚᱱᱮ ᱫᱩᱯᱞᱟᱹᱲ ᱫᱚᱨᱭᱟ ᱨᱮ ᱯᱟᱭᱨᱟ ᱚᱢᱵᱚ ᱚᱢᱵᱚ ᱢᱤᱫ ᱫᱤᱱᱚᱜ ᱫᱚ ᱟᱫᱚ ᱡᱩᱨᱤ ᱥᱤᱠᱲᱤ ᱛᱮᱠᱤᱱ ᱪᱷᱟᱸᱫᱟ ᱢᱤᱫ ᱮᱱᱟ᱾ ᱡᱩᱨᱤ ᱡᱚᱛᱟᱭᱮᱱ ᱨᱮᱜᱮ ᱠᱤᱱ ᱥᱤᱨᱟᱹᱢ ᱢᱟᱹᱡᱷᱤᱭᱟᱜ ᱟᱹᱠᱤᱱᱟᱜ ᱚᱱᱮ ᱜᱩᱛᱤ ᱠᱟᱹᱲᱢᱤ ᱵᱟᱵᱚᱫ ᱛᱮ ᱧᱟᱢ ᱛᱟᱦᱮᱸᱫ ᱠᱤᱱ ᱚᱱᱟ ᱦᱳᱲᱳ ᱠᱚᱫᱚ ᱟᱫᱚ ᱥᱚᱝᱟᱫ ᱠᱤᱱᱟ᱾ ᱟᱫᱚ ᱠᱷᱟᱱ ᱩᱱᱠᱤᱱ ᱫᱚ ᱚᱱᱮ ᱥᱤᱨᱟᱹᱢ ᱜᱷᱩᱴᱩ ᱠᱷᱚᱱ ᱟᱹᱰᱤ ᱥᱟᱦᱟ ᱨᱮ ᱢᱤᱫ ᱴᱷᱮᱱ ᱵᱤᱨ ᱜᱟᱡᱟᱲ ᱢᱟᱜ ᱯᱷᱟᱨᱪᱟ ᱠᱟᱛᱮ ᱚᱸᱰᱮ ᱟᱛᱳ ᱠᱤᱱ ᱛᱮᱭᱟᱨ ᱠᱮᱫᱼᱟ᱾ ᱚᱱᱟ ᱴᱷᱟᱶ ᱨᱮᱫᱚ ᱡᱟᱣᱜᱮ ᱚᱱᱮ ᱠᱟᱰᱟ ᱰᱟᱝᱨᱤ ᱠᱚᱠᱚ ᱜᱩᱯᱤ ᱚᱱᱠᱟᱱ ᱠᱚᱲᱟ ᱦᱚᱲ ᱠᱚ ᱚᱸᱰᱮ ᱵᱟᱱᱟᱢ ᱠᱚ ᱨᱟᱣᱟ ᱦᱚᱪᱚᱭ ᱛᱟᱦᱮᱸᱫ᱾ ᱚᱱᱟ ᱫᱤᱥᱟᱹ ᱠᱟᱛᱮ ᱜᱮ ᱡᱟᱹᱱᱤᱡ ᱠᱷᱟᱱ ᱵᱚᱠᱟ ᱫᱚ ᱚᱸᱰᱮ ᱵᱮᱱᱟᱣ ᱠᱮᱫ ᱚᱱᱟ ᱟᱛᱳ ᱨᱮᱱᱟᱜ ᱧᱩᱛᱩᱢ ᱫᱚᱭ ᱫᱚᱦᱚ ᱠᱮᱫᱼᱟ ᱵᱟᱱᱟᱢ ᱜᱷᱩᱴᱩ᱾ ᱵᱟᱱᱟᱢ ᱜᱷᱩᱴᱩ ᱨᱤᱱᱤᱡ ᱵᱚᱠᱟ ᱢᱟᱹᱡᱷᱤ ᱫᱚ ᱠᱮᱨᱢᱮ ᱠᱮᱨᱢᱮ ᱛᱮ ᱵᱮᱡᱟᱭ ᱩᱱᱤ ᱦᱚᱸ ᱟᱫᱚᱭ ᱠᱤᱥᱟᱹᱬ ᱮᱱᱟ᱾ ᱩᱱᱤ ᱨᱮᱱ ᱯᱮᱭᱟ ᱠᱚᱲᱟ ᱜᱤᱫᱽᱨᱟᱹ ᱦᱚᱸᱠᱚ ᱦᱩᱭᱮᱱ ᱛᱟᱭᱟ᱾ ᱢᱟᱨᱟᱝᱤᱡ ᱫᱚ ᱞᱮᱵᱲᱟ, ᱛᱟᱞᱟ ᱠᱚᱲᱟ ᱫᱚ ᱦᱩᱭᱩᱜ ᱠᱟᱱᱟ ᱪᱟᱛᱩᱨ, ᱟᱨ ᱦᱩᱰᱤᱧ ᱩᱛᱟᱹᱨᱤᱡ ᱫᱚ ᱧᱩᱛᱩᱢ ᱛᱟᱦᱮᱸ ᱠᱟᱱ ᱛᱟᱭᱟ ᱨᱮᱴᱷᱟ᱾ ᱵᱚᱠᱟ ᱢᱟᱹᱡᱷᱤᱭᱟᱜ ᱦᱮᱸᱥᱮᱡ ᱥᱮᱠᱮᱡ ᱥᱩᱞᱩᱠ ᱥᱚᱝᱥᱟᱨ ᱚᱱᱮ ᱱᱟᱯᱟᱭ ᱛᱮᱜᱮ ᱚᱱᱟ ᱫᱚ ᱵᱤᱛᱟᱹᱣ ᱤᱫᱤᱜ ᱠᱟᱱ ᱛᱟᱭ ᱛᱟᱦᱮᱸᱫ᱾ ᱵᱚᱠᱟ ᱦᱚᱯᱚᱱ ᱢᱟᱨᱟᱝ ᱠᱚᱲᱟ ᱩᱱᱤ ᱞᱮᱵᱲᱟ ᱫᱚ ᱜᱟᱹᱭ ᱰᱟᱝᱨᱤ ᱜᱩᱯᱤ ᱨᱮᱜᱮ ᱩᱱᱤ ᱫᱚᱭ ᱵᱟᱹᱭ ᱠᱚᱜ ᱛᱟᱦᱮᱸᱫ᱾ ᱫᱤᱱᱟᱹᱢ ᱜᱮ ᱩᱱᱤ ᱫᱚ ᱟᱸᱜᱟ ᱢᱟᱨᱥᱟᱞ ᱞᱮᱱ ᱨᱮᱜᱮ ᱜᱟᱹᱭ ᱰᱟᱝᱨᱟᱭ ᱟᱲᱟᱜ ᱤᱫᱤ ᱠᱚᱛᱮ ᱚᱱᱟ ᱞᱩᱜᱩ ᱵᱩᱨᱩ ᱜᱷᱟᱱᱴᱟ ᱵᱟᱲᱮ ᱚᱱᱟ ᱥᱩᱨ ᱠᱚᱨᱮ ᱜᱮ ᱩᱱᱤ ᱫᱚᱭ ᱟᱹᱛᱤᱧ ᱠᱚ ᱛᱟᱦᱮᱸ ᱠᱟᱱᱟ᱾ ᱞᱩᱜᱩ ᱵᱩᱨᱩ ᱚᱸᱰᱮ ᱫᱚ ᱢᱤᱫᱴᱟᱝ ᱱᱟᱜᱟᱭ ᱛᱟᱦᱮᱸ ᱠᱟᱱ ᱛᱟᱦᱮᱸᱫ᱾ ᱩᱱᱤ ᱱᱟᱜᱟᱭᱤᱡ ᱫᱚ ᱢᱤᱫᱴᱟᱝ ᱪᱮᱢᱮᱝ ᱮ ᱛᱟᱦᱮᱸ ᱠᱟᱱᱟ᱾ ᱟᱫᱚ ᱚᱱᱮ ᱩᱱᱤ ᱱᱟᱜᱟ ᱟᱨ ᱪᱮᱢᱮᱝ ᱫᱚ ᱫᱤᱱᱟᱹᱢ ᱜᱮ ᱚᱱᱟ ᱞᱩᱜᱩ ᱵᱩᱨᱩ ᱚᱸᱰᱮ ᱢᱤᱫᱴᱟᱝ ᱟᱛᱱᱟᱜ ᱵᱩᱴᱟᱹ ᱴᱷᱮᱱ ᱰᱟᱝᱨᱤ ᱠᱤᱱ ᱛᱚᱞ ᱠᱚᱛᱮ ᱩᱱᱨᱮ ᱵᱚᱦᱚᱜ ᱟᱨ ᱪᱟᱭᱞᱚᱢ ᱠᱤᱱ ᱢᱟᱜ ᱜᱟᱸᱰᱤᱡ ᱛᱟᱠᱚ ᱛᱟᱦᱮᱸᱫ᱾ ᱟᱨ ᱩᱱᱠᱩᱣᱟᱜ ᱦᱚᱲᱢᱚ ᱫᱚ ᱥᱮᱸᱜᱮᱞ ᱨᱮ ᱨᱟᱯᱟᱜ ᱠᱟᱛᱮ ᱠᱤᱱ ᱡᱚᱢ ᱛᱟᱦᱮᱸᱫ᱾ ᱱᱟᱜᱟᱣᱟᱜ ᱫᱚ ᱱᱚᱝᱠᱟᱱ ᱫᱷᱚᱨᱚᱢ ᱫᱟᱲᱮ ᱛᱟᱦᱮᱸ ᱠᱟᱱᱟ, ᱚᱱᱮ ᱥᱮᱸᱜᱮᱞ ᱡᱩᱞ ᱞᱟᱹᱜᱤᱫ ᱛᱮ ᱦᱟᱞᱟᱝ ᱡᱟᱣᱨᱟ ᱠᱟᱜ ᱥᱟᱦᱟᱱ ᱨᱮ ᱚᱝ ᱞᱮᱠᱷᱟᱱ ᱜᱮ ᱚᱱᱟ ᱨᱮ ᱥᱮᱸᱜᱮᱞ ᱡᱩᱞᱩᱜ ᱛᱟᱦᱮᱸᱫ᱾ ᱟᱫᱚ ᱱᱟᱜᱟ ᱟᱨ ᱪᱮᱢᱮᱝ ᱫᱚ ᱚᱱᱟ ᱥᱮᱸᱜᱮᱞ ᱨᱮ ᱨᱟᱯᱟᱜ ᱤᱥᱤᱱ ᱰᱟᱝᱨᱤ ᱡᱤᱞ ᱠᱤᱱ ᱡᱚᱢ ᱵᱷᱟᱹᱛᱤᱜ ᱛᱮ ᱚᱱᱮ ᱢᱟᱜ ᱜᱟᱸᱰᱤᱡ ᱟᱠᱟᱫ ᱠᱤᱱ ᱰᱟᱝᱨᱤᱭᱟᱜ ᱵᱚᱦᱚᱜ ᱟᱨ ᱪᱟᱭᱞᱚᱢ ᱠᱤᱱ ᱡᱚᱯᱚᱜ ᱢᱤᱫ ᱜᱚᱫ ᱠᱟᱜ ᱛᱮ ᱢᱟᱱᱛᱟᱨ ᱡᱳᱨ ᱛᱮ ᱩᱱᱤ ᱰᱟᱝᱨᱤ ᱦᱚᱸ ᱦᱟᱱᱮ ᱞᱟᱦᱟᱛᱮ ᱪᱮᱫ ᱞᱮᱠᱟ ᱦᱚᱲᱢᱚ ᱡᱤᱣᱤ ᱟᱛᱮ ᱛᱟᱦᱮᱸ ᱠᱟᱱᱟ, ᱚᱱᱠᱟ ᱜᱮ ᱟᱫᱚ ᱧᱟᱢ ᱨᱩᱣᱟᱹᱲᱚᱜ ᱛᱟᱦᱮᱸᱫ᱾ ᱟᱫᱚ ᱠᱷᱟᱱ ᱚᱱᱠᱟ ᱜᱮ ᱩᱱᱤ ᱱᱟᱜᱟ ᱟᱨ ᱪᱮᱢᱮᱝ ᱫᱚ ᱫᱤᱱᱟᱹᱢ ᱜᱮ ᱰᱟᱝᱨᱤ ᱠᱤᱱ ᱢᱟᱜ ᱜᱟᱸᱰᱤᱡ ᱠᱚᱛᱮ ᱩᱱᱠᱤᱱ ᱫᱚ ᱚᱱᱮ ᱥᱮᱸᱜᱮᱞ ᱨᱮ ᱨᱟᱯᱟᱜ ᱠᱟᱛᱮ ᱠᱤᱱ ᱡᱚᱢ ᱠᱚ ᱛᱟᱦᱮᱸᱫ᱾ ᱡᱚᱢ ᱵᱷᱟᱨᱛᱤ ᱞᱮᱱ ᱨᱮᱫᱚ ᱠᱤᱱ ᱥᱟᱨᱮᱡ ᱛᱟᱦᱮᱱ ᱡᱤᱞ ᱠᱚᱫᱚ ᱜᱟᱹᱭ ᱰᱟᱝᱨᱤ ᱜᱩᱯᱤ ᱠᱚ ᱛᱟᱦᱮᱸᱫ ᱩᱱᱤ ᱞᱮᱵᱲᱟ ᱚᱱᱟ ᱠᱚᱨᱮ ᱟᱹᱪᱩᱨ ᱵᱟᱲᱟ ᱨᱮᱫᱚ ᱟᱫᱚ ᱠᱤᱱ ᱮᱢ ᱱᱟᱯᱚᱲᱟᱭ ᱛᱟᱦᱮᱸᱫ᱾ ᱞᱮᱵᱲᱟ ᱦᱚᱸ ᱚᱱᱮ ᱚᱱᱟ ᱨᱟᱯᱟᱜ ᱰᱟᱝᱨᱤ ᱡᱤᱞᱮ ᱡᱚᱢ ᱠᱮᱫ ᱨᱮᱫᱚ ᱫᱚᱢᱮ ᱥᱤᱵᱤᱞᱮ ᱟᱹᱭᱠᱟᱹᱣ ᱠᱮᱫᱼᱟ᱾ ᱟᱨ ᱤᱱᱠᱟᱹ ᱛᱮᱜᱮ ᱩᱱᱤ ᱫᱚ ᱰᱟᱝᱨᱤ ᱡᱤᱞ ᱡᱚᱢ ᱦᱚᱸ ᱩᱱ ᱠᱷᱚᱱ ᱜᱮ ᱵᱮᱡᱟᱭ ᱟᱫᱚᱭ ᱯᱟᱹᱨᱠᱟᱹᱣ ᱮᱱᱟ᱾ ᱩᱱ ᱠᱷᱚᱱ ᱜᱮ ᱟᱫᱚ ᱰᱟᱝᱨᱤ ᱡᱤᱞ ᱡᱚᱢ ᱞᱚᱵᱽ ᱛᱮ ᱞᱮᱵᱲᱟ ᱫᱚ ᱚᱱᱟ ᱞᱩᱜᱩᱵᱩᱨᱩ ᱜᱷᱟᱱᱴᱟ ᱵᱟᱲᱮ ᱥᱮᱫ ᱫᱤᱱᱟᱹᱢ ᱜᱮ ᱟᱫᱚ ᱜᱟᱹᱭ ᱰᱟᱝᱨᱟ ᱤᱫᱤ ᱠᱚ ᱛᱟᱦᱮᱸᱫ᱾ ᱵᱚᱠᱟ ᱢᱟᱹᱡᱷᱤ ᱨᱮᱱ ᱫᱚ ᱡᱷᱚᱛᱚᱢ ᱜᱤᱫᱽᱨᱟᱹ ᱠᱚᱜᱮ ᱠᱚ ᱡᱟᱱᱴᱷᱟ ᱢᱟᱱ ᱜᱚᱫ ᱟᱠᱟᱱ ᱛᱟᱭᱟ᱾ ᱞᱮᱵᱲᱟ ᱫᱚ ᱵᱟᱹᱦᱩ ᱟᱹᱜᱩᱣᱟᱭ ᱞᱮᱠᱟᱭ ᱦᱟᱨᱟ ᱡᱷᱟᱨᱢᱟᱴ ᱜᱚᱫ ᱟᱠᱟᱱᱟ᱾ ᱟᱫᱚ ᱩᱱᱠᱤᱱ ᱵᱚᱠᱟ ᱟᱨ ᱟᱡᱤᱡ ᱮᱨᱟ ᱡᱷᱟᱵᱤ ᱛᱟᱹᱠᱤᱱ ᱫᱚ ᱵᱟᱹᱦᱩ ᱜᱤᱫᱽᱨᱟᱹ ᱪᱤᱭᱟᱹ ᱠᱤᱱ ᱮᱛᱚᱦᱚᱵ ᱠᱮᱫᱼᱟ᱾ ᱯᱟᱱᱛᱮ ᱟᱹᱪᱩᱨ ᱟᱫᱚ ᱛᱮᱵᱟᱜ ᱧᱟᱢ ᱠᱮᱫ ᱟᱹᱠᱤᱱ ᱚᱱᱮ ᱥᱤᱨᱟᱹᱢ ᱜᱷᱩᱴᱩ ᱨᱤᱱᱤᱡ ᱥᱤᱨᱟᱹᱢ ᱢᱟᱹᱡᱷᱤ ᱦᱚᱯᱚᱱ ᱮᱨᱟ ᱦᱩᱰᱤᱧ ᱠᱩᱲᱤ ᱦᱟᱨᱟ ᱜᱚᱫ ᱟᱠᱟᱱᱟ᱾ ᱧᱮᱞ ᱡᱚᱝ ᱛᱮᱦᱚᱸᱭ ᱱᱟᱯᱟᱭ ᱞᱮᱠᱟᱱᱟ᱾ ᱞᱮᱵᱲᱟ ᱴᱷᱮᱱ ᱟᱹᱜᱩ ᱞᱮᱨᱮ ᱫᱚ ᱟᱹᱰᱤ ᱪᱮᱦᱨᱟ ᱠᱤᱱ ᱯᱚᱴᱟᱣ ᱠᱚᱜᱼᱟ᱾ ᱚᱱᱟᱛᱮ ᱵᱚᱠᱟ ᱢᱟᱹᱡᱷᱤ ᱫᱚ ᱢᱤᱫ ᱫᱤᱱᱚᱜ ᱚᱱᱮ ᱥᱤᱨᱟᱹᱢ ᱢᱟᱹᱡᱷᱤᱭᱟᱜ ᱞᱩᱛᱩᱨ ᱨᱮ ᱠᱟᱛᱷᱟ ᱛᱮᱫ ᱮ ᱥᱮᱴᱮᱨ ᱦᱚᱪᱚ ᱠᱮᱫᱼᱟ᱾ ᱥᱤᱨᱟᱹᱢ ᱢᱟᱹᱡᱷᱤ ᱩᱱᱨᱮ ᱚᱱᱟ ᱠᱟᱛᱷᱟᱭ ᱟᱸᱡᱚᱢ ᱠᱮᱫ ᱨᱮᱜᱮ ᱩᱱᱤ ᱫᱚ ᱵᱚᱠᱟ ᱥᱟᱶ ᱯᱮᱲᱟ ᱥᱟᱹᱜᱟᱹᱭ ᱛᱮ ᱥᱟᱹᱜᱽᱲᱟᱹᱭ ᱢᱤᱫ ᱨᱮᱫᱚ ᱟᱫᱚᱭ ᱵᱟᱝ ᱠᱮᱜᱼᱟ᱾ ᱱᱚᱛᱮ ᱡᱮ ᱵᱚᱠᱟ ᱢᱟᱹᱡᱷᱤ ᱵᱟᱰᱟᱭ ᱧᱟᱢ ᱠᱮᱜᱼᱟ, ᱚᱱᱮ ᱥᱤᱨᱟᱹᱢ ᱜᱷᱩᱴᱩ ᱨᱤᱱᱤᱡ ᱥᱤᱨᱟᱹᱢ ᱢᱟᱹᱡᱷᱤ ᱫᱚ ᱟᱡ ᱥᱟᱶ ᱱᱟᱯᱟᱭ ᱛᱮ ᱯᱮᱲᱟ ᱥᱤᱠᱲᱤ ᱛᱮᱫᱚ ᱵᱟᱝ ᱮ ᱪᱟᱸᱫᱟᱜᱼᱟ᱾ ᱩᱱᱨᱮ ᱩᱱᱤ ᱦᱚᱸ ᱟᱹᱰᱤ ᱛᱮᱫ ᱟᱫᱚ ᱵᱮᱡᱟᱨ ᱮ ᱟᱴᱠᱟᱨ ᱠᱮᱜᱼᱟ᱾ ᱜᱚᱴᱟ ᱠᱮᱜᱼᱟᱭ ᱥᱤᱨᱟᱹᱢ ᱢᱟᱹᱡᱷᱤ ᱦᱚᱯᱚᱱ ᱮᱨᱟ ᱫᱚ ᱡᱳᱨ ᱛᱮ ᱟᱹᱜᱩᱭ ᱦᱩᱭᱩᱜᱼᱟ᱾ ᱚᱱᱟᱛᱮ ᱢᱤᱫ ᱫᱤᱱᱚᱜ ᱩᱱᱤ ᱫᱚ ᱟᱫᱚ ᱪᱤᱨᱩ ᱛᱮ ᱛᱮᱧᱟᱝ ᱛᱮᱫ ᱛᱟᱹᱠᱤᱱᱟᱜ ᱚᱲᱟᱜ ᱛᱮ ᱪᱟᱞᱟᱣ ᱮᱱᱟ᱾ ᱚᱸᱰᱮ ᱛᱮᱧᱟᱝ ᱛᱮᱫ ᱮ ᱢᱮᱛᱟ ᱫᱮᱭᱟ, "ᱮ ᱛᱮᱧᱟᱝ, ᱵᱷᱟᱹᱜᱽᱱᱟᱹᱧ ᱛᱮᱠᱚ ᱤᱢᱟᱹᱧ ᱢᱮ, ᱥᱤᱨᱟᱹᱢ ᱜᱷᱩᱴᱩ ᱨᱮ ᱵᱟᱹᱦᱩ ᱜᱤᱫᱽᱨᱟᱹᱧ ᱪᱤᱭᱟᱹ ᱟᱠᱟᱫᱮᱭᱟ᱾ ᱟᱫᱚ ᱠᱷᱟᱱ ᱩᱱᱠᱩ ᱫᱚ ᱱᱟᱯᱟᱭ ᱛᱮᱫᱚ ᱚᱱᱮ ᱠᱩᱢᱟᱹᱝ ᱵᱟᱠᱷᱨᱟ ᱛᱮ ᱮᱢᱚᱜ ᱵᱟᱝ ᱠᱚ ᱨᱮᱵᱮᱱ ᱠᱟᱱᱟ᱾ ᱚᱱᱟᱛᱮ ᱡᱳᱨ ᱛᱮ ᱚᱨ ᱟᱹᱜᱩ ᱠᱟᱛᱮ ᱤᱛᱩᱫ ᱦᱚᱪᱚ ᱨᱮᱱᱟᱜ ᱜᱚᱴᱟ ᱦᱩᱭ ᱟᱠᱟᱱᱟ᱾ ᱚᱱᱟ ᱞᱮᱠᱟᱛᱮ ᱦᱚᱲ ᱡᱚᱱ ᱦᱚᱛᱚ ᱞᱟᱹᱠᱛᱤ ᱢᱮᱱᱟᱜᱼᱟ᱾ ᱵᱷᱟᱹᱜᱽᱱᱟᱹᱧ ᱛᱮᱠᱚ ᱦᱚᱸᱠᱚ ᱫᱟᱲᱮ ᱢᱟᱠᱟᱲᱟ᱾ ᱡᱷᱚᱛᱚᱢ ᱠᱚ ᱡᱩᱢᱤᱫ ᱠᱟᱛᱮ ᱠᱚ ᱪᱟᱞᱟᱣ ᱞᱮᱱ ᱨᱮᱫᱚ ᱚᱱᱟ ᱠᱟᱹᱢᱤ ᱫᱚ ᱩᱱᱠᱩ ᱠᱚᱫᱚ ᱟᱞᱜᱟ ᱛᱮᱜᱮ ᱠᱚ ᱪᱤᱠᱟᱹᱲ ᱟᱹᱜᱩ ᱫᱟᱲᱮᱭᱟᱜᱼᱟ᱾" ᱢᱤᱫ ᱫᱤᱱᱚᱜ ᱚᱱᱠᱟ ᱜᱮ ᱟᱫᱚ ᱵᱚᱠᱟ ᱢᱟᱹᱡᱷᱤ ᱟᱨ ᱮᱨᱟᱛᱟᱭ ᱡᱷᱟᱹᱵᱤ ᱛᱟᱹᱠᱤᱱ ᱫᱚ ᱦᱟᱺᱰᱤ ᱠᱤᱱ ᱫᱚᱦᱚ ᱤᱥᱤᱱ ᱠᱮᱜᱼᱟ᱾ ᱦᱚᱲ ᱡᱚᱱ ᱟᱛᱮ ᱚᱱᱮ ᱦᱚᱯᱚᱱ ᱛᱮᱫ ᱩᱱᱤ ᱞᱮᱵᱲᱟᱣᱟᱜ ᱛᱤ ᱨᱮ ᱥᱟᱨᱡᱚᱢ ᱥᱟᱠᱟᱢ ᱨᱮ ᱨᱮᱫ ᱥᱤᱸᱫᱩᱨ ᱠᱤᱱ ᱪᱟᱞ ᱟᱫᱮ ᱛᱮ ᱥᱤᱨᱟᱹᱢ ᱜᱷᱩᱴᱩ ᱛᱮᱠᱤᱱ ᱠᱳᱞ ᱠᱮᱫᱮᱭᱟ᱾ ᱟᱫᱚ ᱠᱷᱟᱱ ᱞᱮᱵᱲᱟ ᱛᱮᱠᱚ ᱦᱚᱸ ᱥᱤᱨᱟᱹᱢ ᱜᱷᱩᱴᱩ ᱨᱮ ᱥᱮᱴᱮᱨ ᱠᱟᱛᱮ ᱚᱸᱰᱮ ᱥᱤᱨᱟᱹᱢ ᱢᱟᱹᱡᱷᱤ ᱦᱚᱯᱚᱱ ᱮᱨᱟ ᱩᱱᱤ ᱦᱩᱰᱤᱧ ᱠᱩᱲᱤ ᱫᱚ ᱵᱟᱝ ᱠᱚ ᱧᱟᱢ ᱞᱮᱫᱮᱭᱟ᱾ ᱩᱱᱤ ᱠᱩᱲᱤ ᱜᱤᱫᱽᱨᱟᱹ ᱫᱚ ᱟᱡᱟᱜ ᱫᱷᱚᱨᱚᱢ ᱫᱟᱲᱮ ᱛᱮ ᱩᱱᱠᱩᱣᱟᱜ ᱛᱤ ᱨᱮ ᱯᱟᱲᱟᱣᱚᱜ ᱠᱷᱚᱱᱮ ᱩᱠᱩ ᱵᱟᱧᱪᱟᱣ ᱮᱱᱟ᱾ ᱠᱷᱟᱱ ᱞᱮᱵᱲᱟ ᱛᱮᱠᱚ ᱫᱚ ᱥᱤᱨᱟᱹᱢ ᱢᱟᱹᱡᱷᱤ ᱦᱚᱯᱚᱱ ᱮᱨᱟ ᱵᱟᱝ ᱠᱚ ᱧᱟᱢ ᱞᱮᱫᱮ ᱨᱮᱫᱚ ᱩᱱᱠᱩ ᱫᱚ ᱚᱱᱮ ᱨᱩᱣᱟᱹᱲ ᱦᱤᱡᱩᱜ ᱚᱠᱛᱚ ᱚᱱᱟ ᱪᱤᱨᱩ ᱥᱮᱫ ᱛᱮᱠᱚ ᱨᱩᱣᱟᱹᱲᱚᱜ ᱠᱟᱱ ᱛᱟᱦᱮᱸᱫ᱾ ᱪᱤᱨᱩ ᱨᱮᱱᱟᱜ ᱠᱩᱞᱦᱤ ᱢᱩᱪᱟᱹᱫ ᱨᱮ ᱧᱮᱞᱮᱭᱟᱠᱚ ᱚᱱᱮ ᱡᱚᱜᱽ ᱯᱟᱨᱟᱱᱤᱠᱤᱡ ᱦᱩᱰᱤᱧ ᱠᱚᱲᱟ ᱨᱤᱱᱤᱡ ᱦᱚᱯᱚᱱ ᱮᱨᱟ ᱫᱚ ᱠᱤᱭᱟᱹ ᱵᱟᱸᱫᱽ ᱨᱮ ᱫᱟᱜ ᱞᱩ ᱪᱟᱞᱟᱣ ᱞᱮᱱ ᱨᱮᱫᱚ ᱩᱱᱤ ᱫᱚ ᱦᱚᱨ ᱨᱮ ᱫᱟᱜ ᱴᱷᱤᱞᱤ ᱨᱟᱹᱯᱩᱫ ᱠᱟᱛᱮ ᱨᱩᱣᱟᱹᱲᱚᱜ ᱠᱟᱱᱟ᱾ ᱠᱷᱟᱱ ᱞᱮᱵᱲᱟ ᱛᱮᱠᱚ ᱫᱚ ᱟᱫᱚ ᱡᱚᱜᱽ ᱯᱟᱨᱟᱱᱤᱠ ᱜᱮ ᱦᱩᱰᱤᱧ ᱠᱚᱲᱟ ᱨᱤᱱᱤᱡ ᱦᱚᱯᱚᱱ ᱮᱨᱟ ᱠᱚ ᱧᱮᱞ ᱠᱮᱫᱮ ᱨᱮᱜᱮ ᱠᱚ ᱜᱚᱴᱟ ᱠᱮᱜᱼᱟ, ᱥᱤᱨᱟᱹᱢ ᱢᱟᱹᱡᱷᱤ ᱦᱚᱯᱚᱱ ᱮᱨᱟ ᱢᱟ ᱵᱟᱝ ᱮ ᱧᱟᱢ ᱞᱮᱱᱟ, ᱮᱱᱠᱷᱟᱱ ᱦᱚᱨ ᱨᱮ ᱱᱩᱭ ᱵᱚᱱ ᱧᱟᱢ ᱟᱠᱟᱫᱮᱭᱟ, ᱱᱩᱭ ᱜᱮᱵᱚᱱ ᱚᱨ ᱤᱫᱤᱭᱮᱭᱟ᱾ ᱩᱱᱨᱮ ᱚᱱᱮ ᱞᱮᱵᱲᱟ ᱥᱟᱶᱛᱮ ᱠᱚ ᱛᱟᱦᱮᱸ ᱠᱟᱱ ᱩᱱᱠᱩ ᱡᱷᱚᱛᱚᱢ ᱦᱚᱲ ᱠᱚᱜᱮ ᱢᱤᱫ ᱠᱟᱛᱮ ᱞᱮᱵᱲᱟ ᱠᱚ ᱢᱮᱛᱟ ᱫᱮᱭᱟ, "ᱢᱟ ᱱᱩᱭ ᱜᱮ ᱤᱛᱩᱫᱮᱢ ᱟᱨ ᱪᱚᱞᱚ ᱚᱨ ᱠᱟᱛᱮ ᱤᱫᱤᱭᱮᱢ᱾" ᱞᱮᱵᱲᱟ ᱦᱚᱸ ᱟᱫᱚ ᱠᱷᱟᱱ ᱩᱱᱠᱩ ᱠᱚ ᱚᱠᱟ ᱞᱮᱠᱟ ᱠᱚ ᱞᱟᱹᱭ ᱠᱮᱜᱼᱟ, ᱚᱱᱠᱟ ᱜᱮ ᱩᱱᱤ ᱦᱚᱸ ᱟᱫᱚᱭ ᱠᱟᱹᱢᱤ ᱠᱮᱜᱼᱟ᱾ ᱩᱱᱤ ᱪᱤᱨᱩ ᱨᱤᱱᱤᱡ ᱡᱚᱜᱽ ᱯᱟᱨᱟᱱᱤᱠ ᱦᱩᱰᱤᱧ ᱠᱚᱲᱟ ᱨᱤᱱᱤᱡ ᱦᱚᱯᱚᱱ ᱮᱨᱟ ᱫᱚ ᱚᱱᱮ ᱵᱟᱱᱟᱢ ᱜᱷᱩᱴᱩ ᱛᱮ ᱟᱫᱚ ᱠᱚ ᱚᱨ ᱤᱫᱤ ᱠᱮᱫᱮᱭᱟ᱾ ᱡᱚᱜᱽ ᱯᱟᱨᱟᱱᱤᱠ ᱦᱩᱰᱤᱧ ᱠᱚᱲᱟ ᱨᱤᱱᱤᱡ ᱦᱚᱯᱚᱱ ᱮᱨᱟ ᱫᱚ ᱞᱮᱵᱲᱟ ᱛᱮᱠᱚ ᱤᱛᱩᱫ ᱠᱟᱛᱮ ᱠᱚ ᱚᱨ ᱤᱫᱤ ᱠᱮᱫᱮ ᱚᱠᱛᱚ ᱚᱱᱮ ᱟᱛᱳ ᱨᱮᱱ ᱦᱚᱲ ᱠᱚᱫᱚ ᱟᱛᱳ ᱨᱮᱫᱚ ᱪᱤᱞᱤ ᱦᱚᱸ ᱜᱮ ᱵᱟᱝ ᱠᱚ ᱛᱟᱦᱮᱸ ᱠᱟᱱ ᱛᱟᱦᱮᱸ᱾ ᱩᱱᱨᱮ ᱩᱱᱠᱩ ᱠᱚᱫᱚ ᱚᱱᱮ ᱚᱠᱚᱭ ᱠᱚᱫᱚ ᱚᱱᱟ ᱪᱤᱨᱩ ᱥᱩᱨ ᱨᱮ ᱛᱟᱦᱮᱸ ᱠᱟᱱ ᱴᱤᱨᱚᱝ ᱜᱷᱩᱴᱩ ᱨᱮᱱᱟᱜ ᱨᱮᱦᱲᱟ ᱵᱟᱹᱭᱦᱟᱹᱲ ᱨᱮ ᱰᱷᱮᱞᱠᱟ ᱠᱚ ᱠᱩᱴᱟᱹᱢᱮᱫ ᱠᱟᱱ ᱛᱟᱦᱮᱸ, ᱚᱠᱚᱭ ᱠᱚᱫᱚ ᱢᱟᱛᱠᱚᱢ ᱠᱚᱠᱚ ᱦᱟᱞᱟᱝ ᱠᱟᱱ ᱛᱟᱦᱮᱸ, ᱟᱨ ᱟᱫᱚᱢ ᱠᱚᱫᱚ ᱦᱟᱲᱜᱚᱡ ᱡᱷᱟᱨᱱᱟ ᱨᱮ ᱞᱚᱣᱟ ᱧᱮᱧᱮᱞ ᱠᱚ ᱪᱟᱞᱟᱣ ᱞᱮᱱ ᱛᱟᱦᱮᱸ᱾ ᱚᱱᱮ ᱚᱱᱟ ᱠᱚᱫᱚ ᱯᱟᱠᱚᱴᱚᱜ ᱠᱟᱱᱟ ᱥᱮ ᱵᱟᱝ? ᱠᱷᱟᱱ ᱚᱱᱮ ᱚᱱᱠᱟᱱ ᱯᱷᱟᱭᱫᱟᱞ ᱚᱠᱛᱚ ᱨᱮ ᱩᱱᱤ ᱠᱩᱲᱤ ᱜᱤᱫᱽᱨᱟᱹ ᱫᱚ ᱩᱱᱠᱩ ᱞᱮᱵᱲᱟ ᱛᱮᱠᱚ ᱫᱚᱠᱚ ᱚᱨ ᱤᱫᱤ ᱠᱮᱫᱮᱭᱟ᱾ ᱵᱮᱲᱟᱭ ᱰᱩᱵᱩᱡᱚᱜ ᱠᱟᱱ ᱚᱱᱠᱟᱱ ᱚᱠᱛᱚ ᱟᱛᱳ ᱠᱷᱚᱱ ᱠᱚ ᱩᱰᱩᱠ ᱵᱟᱦᱨᱮ ᱞᱮᱱ ᱩᱱᱠᱩ ᱪᱤᱨᱩ ᱨᱮᱱ ᱦᱚᱲ ᱠᱚᱫᱚ ᱚᱲᱟᱜ ᱛᱮᱠᱚ ᱦᱮᱡ ᱥᱟᱢᱴᱟᱣ ᱮᱱᱟ᱾ ᱚᱲᱟᱜ ᱨᱮ ᱦᱮᱡ ᱠᱟᱛᱮ ᱠᱚ ᱧᱮᱞᱮᱭᱟ, ᱡᱚᱜᱽ ᱯᱟᱨᱟᱱᱤᱠ ᱦᱩᱰᱤᱧ ᱠᱚᱲᱟ ᱨᱤᱱᱤᱡ ᱦᱚᱯᱚᱱ ᱮᱨᱟ ᱫᱚ ᱵᱟᱹᱱᱩᱜ ᱟᱠᱟᱫᱮᱭᱟ᱾ ᱛᱩᱱᱠᱷᱤ ᱛᱚᱞᱟᱥ ᱠᱟᱛᱮ ᱠᱚ ᱵᱟᱰᱟᱭ ᱧᱟᱢ ᱠᱮᱜᱼᱟ ᱡᱮ ᱩᱱᱤ ᱫᱚ ᱠᱷᱟᱱ ᱚᱱᱮ ᱵᱟᱱᱟᱢ ᱜᱷᱩᱴᱩ ᱛᱮᱠᱚ ᱚᱨ ᱤᱫᱤ ᱠᱮᱫᱮᱭᱟ᱾ ᱩᱱᱨᱮ ᱡᱚᱜᱽ ᱯᱟᱨᱟᱱᱤᱠ ᱱᱚᱣᱟ ᱠᱟᱛᱷᱟᱭ ᱞᱟᱹᱭ ᱥᱚᱫᱚᱨ ᱠᱮᱫ ᱨᱮᱫᱚ ᱪᱤᱨᱩ ᱨᱤᱱᱤᱡ ᱢᱟᱹᱡᱷᱤ ᱵᱟᱵᱟ ᱞᱮᱵᱲᱟ ᱫᱚ ᱟᱛᱳ ᱨᱤᱱᱤᱡ ᱜᱚᱰᱮᱛ ᱚᱱᱮ ᱟᱛᱳ ᱦᱚᱲ ᱠᱚ ᱡᱟᱣᱨᱟ ᱠᱚ ᱞᱟᱹᱜᱤᱫ ᱛᱮ ᱟᱫᱚ ᱴᱷᱮᱠᱟᱣ ᱠᱮᱫᱮᱭᱟ᱾ ᱟᱫᱚ ᱚᱱᱮ ᱡᱟᱣᱨᱟᱭᱮᱱ ᱠᱚ ᱟᱛᱳ ᱦᱚᱲ ᱠᱚᱠᱚ ᱜᱚᱴᱟ ᱠᱮᱜᱼᱟ, ᱵᱟᱱᱟᱢ ᱜᱷᱩᱴᱩ ᱛᱮ ᱯᱟᱸᱡᱟ ᱴᱷᱮᱥᱟᱣ ᱞᱮᱠᱟᱛᱮ ᱪᱟᱞᱟᱜ ᱨᱮᱱᱟᱜ ᱥᱟᱶᱛᱮ ᱜᱚᱱᱚᱝ ᱯᱚᱱ ᱦᱚᱸ ᱥᱤᱫᱤ ᱨᱮᱱᱟᱜ ᱠᱟᱛᱷᱟ ᱞᱟᱹᱭ ᱵᱷᱤᱲᱟᱹᱣ ᱦᱚᱴᱚ ᱠᱟᱜ ᱞᱟᱹᱜᱤᱫ ᱛᱮ᱾ ᱪᱤᱨᱩ ᱠᱷᱚᱱ ᱵᱟᱨ ᱯᱮ ᱦᱚᱲ ᱥᱮᱱ ᱠᱟᱛᱮ ᱚᱱᱟ ᱵᱟᱱᱟᱢ ᱜᱷᱩᱴᱩ ᱨᱮ ᱩᱱᱤ ᱡᱚᱜᱽ ᱯᱟᱨᱟᱱᱤᱠ ᱦᱩᱰᱤᱧ ᱠᱚᱲᱟ ᱨᱤᱱᱤᱡ ᱦᱚᱯᱚᱱ ᱮᱨᱟ ᱫᱚᱠᱚ ᱯᱟᱸᱡᱟ ᱴᱷᱮᱥᱟᱣ ᱠᱮᱫᱮᱭᱟ᱾ ᱩᱱ ᱨᱮᱜᱮ ᱩᱱᱠᱩ ᱫᱚ ᱵᱟᱱᱟᱢ ᱜᱷᱩᱴᱩ ᱨᱤᱱᱤᱡ ᱩᱱᱤ ᱵᱚᱠᱟ ᱢᱟᱹᱡᱷᱤ ᱠᱚ ᱞᱟᱹᱭ ᱦᱚᱴᱚ ᱟᱫᱮᱭᱟ, ᱫᱟᱨᱟᱭ ᱠᱟᱱ ᱚᱛᱮ ᱢᱟᱦᱟ ᱦᱤᱞᱳᱜ ᱪᱤᱨᱩ ᱠᱷᱚᱱ ᱜᱚᱱᱚᱝ ᱥᱤᱫᱤ ᱞᱮ ᱦᱤᱡᱩᱜ ᱠᱟᱱᱟ, ᱛᱮᱭᱟᱨ ᱛᱟᱦᱮᱸ ᱠᱚᱜ ᱢᱮ᱾ ᱤᱱᱟᱹ ᱠᱚ ᱞᱟᱹᱭ ᱵᱟᱲᱟ ᱦᱚᱴᱚ ᱠᱟᱛᱮ ᱪᱤᱨᱩ ᱨᱮᱱ ᱦᱚᱲ ᱠᱚᱫᱚ ᱤᱱᱟᱹ ᱦᱤᱞᱳᱜ ᱞᱮᱠᱟᱛᱮ ᱟᱫᱚ ᱠᱚ ᱨᱩᱣᱟᱹᱲ ᱦᱮᱡ ᱮᱱᱟ᱾ ᱪᱤᱨᱩ ᱨᱮᱱ ᱦᱚᱲ ᱠᱚᱠᱚ ᱱᱮᱰᱟ ᱦᱚᱴᱚ ᱞᱮᱫ ᱠᱷᱟᱱ ᱜᱚᱱᱚᱝ ᱥᱤᱫᱤ ᱢᱟᱦᱟ ᱥᱮᱴᱮᱨ ᱮᱱᱟ᱾ ᱟᱛᱳ ᱦᱚᱲ ᱠᱚᱫᱚ ᱚᱱᱟ ᱧᱤᱫᱟᱹ ᱟᱸᱜᱟ ᱫᱮᱞᱟ ᱫᱤᱞᱤ ᱵᱟᱱᱟᱢ ᱜᱷᱩᱴᱩ ᱨᱮ ᱥᱮᱴᱮᱨ ᱠᱟᱛᱮ ᱵᱚᱠᱟ ᱢᱟᱹᱡᱷᱤᱭᱟᱜ ᱜᱚᱲᱟ ᱠᱚ ᱮᱥᱮᱫ ᱠᱮᱜᱼᱟ᱾ ᱞᱮᱠᱷᱟ ᱠᱟᱛᱮ 12 ᱜᱚᱴᱟᱝ ᱰᱟᱝᱨᱤ ᱠᱚ ᱛᱚᱞ ᱠᱮᱫ ᱠᱚᱣᱟ᱾ ᱡᱟᱜᱮ ᱠᱚ ᱛᱟᱦᱮᱸ ᱠᱟᱱ ᱥᱤᱭᱳᱜ ᱰᱟᱝᱨᱟ ᱡᱷᱚᱛᱚ ᱞᱮᱠᱷᱟ ᱨᱮ ᱵᱟᱝ ᱠᱚ ᱯᱩᱨᱟᱹᱜ ᱠᱟᱱ ᱨᱮᱫᱚ ᱜᱟᱹᱭ ᱠᱚ ᱥᱚᱸᱜᱮ ᱠᱟᱛᱮ ᱚᱱᱟ 12 ᱜᱚᱴᱟᱝ ᱫᱚ ᱟᱫᱚ ᱠᱚ ᱯᱩᱨᱟᱹᱣ ᱠᱮᱜᱼᱟ᱾ ᱪᱤᱨᱩ ᱨᱮᱱ ᱦᱚᱲ ᱠᱚᱫᱚ ᱡᱷᱚᱛᱚ ᱜᱟᱹᱭ ᱰᱟᱝᱨᱟ ᱠᱚ ᱟᱫᱚ ᱠᱚ ᱥᱟᱹᱜᱽᱲᱟᱹᱣ ᱢᱤᱫ ᱠᱟᱛᱮ ᱚᱱᱮ ᱵᱟᱱᱟᱢ ᱜᱷᱩᱴᱩ ᱠᱷᱚᱱ ᱪᱤᱨᱩ ᱛᱮ ᱟᱫᱚ ᱠᱚ ᱨᱩᱣᱟᱹᱲ ᱦᱮᱡ ᱮᱱᱟ᱾ ᱵᱚᱠᱟ ᱢᱟᱹᱡᱷᱤ ᱨᱮᱱ ᱛᱟᱦᱮᱸ ᱠᱟᱱ ᱠᱚ ᱥᱤᱭᱳᱜ ᱵᱟᱠᱷᱨᱟ ᱛᱮᱱ ᱠᱚ ᱡᱷᱚᱛᱚ ᱩᱱᱠᱩ ᱰᱟᱝᱨᱟ ᱠᱚᱠᱚ ᱛᱚᱞ ᱤᱫᱤ ᱠᱮᱫ ᱠᱚ ᱛᱟᱭ ᱨᱮᱫᱚ ᱩᱱᱤ ᱫᱚ ᱟᱫᱚ ᱪᱟᱥ ᱠᱟᱹᱢᱤ ᱨᱮ ᱮᱱᱠᱷᱟᱱ ᱪᱮᱫ ᱛᱮ ᱪᱟᱥᱟ? ᱚᱱᱟ ᱨᱮᱱᱟᱜ ᱟᱱᱟᱴ ᱟᱫᱚ ᱥᱤᱨᱡᱟᱹᱣ ᱮᱱ ᱛᱟᱭᱟ᱾ ᱰᱟᱝᱨᱟ ᱵᱟᱝᱠᱷᱟᱱ ᱵᱟᱹᱫᱽ ᱠᱷᱮᱛ ᱨᱮ ᱪᱮᱫ ᱛᱮ ᱥᱤᱭᱳᱜᱼᱟ? ᱩᱭᱦᱟᱹᱨ ᱟᱹᱪᱩᱨ ᱩᱱᱨᱮ ᱵᱚᱠᱟ ᱦᱚᱸ ᱟᱹᱰᱤ ᱛᱮᱫ ᱵᱷᱟᱹᱵᱤᱛ ᱨᱮ ᱟᱫᱚᱭ ᱯᱟᱲᱟᱣ ᱮᱱᱟ᱾ ᱩᱱᱨᱮ ᱦᱚᱯᱚᱱ ᱛᱮ ᱞᱮᱵᱲᱟ ᱧᱮᱞ ᱠᱮᱫᱼᱟᱭ, ᱥᱤᱭᱳᱜ ᱵᱟᱠᱷᱨᱟ ᱛᱮ ᱰᱟᱝᱨᱟ ᱵᱟᱹᱱᱩᱜ ᱠᱚᱣᱟ, ᱢᱮᱱᱠᱷᱟᱱ ᱚᱲᱟᱜ ᱨᱮ ᱜᱟᱹᱭ ᱛᱚ ᱟᱢᱫᱟ ᱠᱚ ᱥᱟᱨᱮᱡ ᱟᱠᱟᱱᱟ᱾ ᱩᱱᱠᱩ ᱜᱮ ᱥᱤᱭᱳᱜ ᱵᱟᱠᱷᱨᱟ ᱛᱮ ᱡᱚᱲᱟᱣ ᱞᱮᱠᱚ ᱨᱮᱫᱚ ᱪᱮᱫ ᱟᱫᱚ ᱪᱤᱠᱟᱹᱜᱼᱟ? ᱞᱮᱵᱲᱟ ᱫᱚ ᱢᱟᱹᱨ ᱜᱟᱹᱭ ᱜᱩᱸᱰᱤ ᱠᱮᱫ ᱠᱚᱣᱟ᱾ ᱢᱮᱱᱮᱛ ᱥᱤᱭᱳᱜ ᱠᱟᱹᱢᱤ ᱨᱮ ᱞᱟᱜᱟᱣ ᱞᱟᱹᱜᱤᱫ ᱛᱮ ᱜᱟᱹᱭ ᱡᱚᱲᱟ ᱠᱮᱫ ᱠᱚᱣᱟ᱾ ᱠᱷᱮᱨᱣᱟᱞ ᱥᱟᱶᱛᱟ ᱨᱮᱱᱟᱜ ᱫᱷᱚᱨᱚᱢ ᱱᱮᱢᱟᱪᱟᱨ ᱨᱮ ᱢᱮᱱᱟᱜ ᱟᱠᱟᱫᱼᱟ, ᱠᱷᱮᱨᱣᱟᱞ ᱠᱚᱫᱚ ᱛᱤᱨᱞᱟᱹ ᱫᱚ ᱚᱱᱮ ᱥᱤᱭᱳᱜ ᱠᱟᱹᱢᱤ ᱨᱮᱫᱚ ᱵᱟᱝ ᱠᱚ ᱞᱟᱜᱟᱣ ᱠᱚᱣᱟ᱾ ᱢᱮᱱᱠᱷᱟᱱ ᱞᱮᱵᱲᱟ ᱫᱚ ᱚᱱᱟ ᱠᱷᱮᱨᱣᱟᱞ ᱥᱟᱶᱛᱟ ᱨᱮᱱᱟᱜ ᱢᱟᱱᱟ ᱵᱟᱸᱫᱟ ᱛᱟᱞᱚᱢ ᱯᱟᱨᱚᱢ ᱠᱟᱛᱮ ᱚᱠᱟᱴᱟᱜ ᱚᱱᱮ ᱥᱟᱶᱛᱟ ᱨᱮ ᱵᱟᱝ ᱪᱚᱞᱚᱛᱚᱜᱼᱟ, ᱚᱱᱠᱟᱱᱟᱜ ᱮ ᱪᱚᱞᱚᱛ ᱠᱮᱜᱼᱟ᱾ ᱨᱤᱞᱟᱹᱢᱟᱞᱟ ᱠᱷᱮᱨᱣᱟᱞ ᱥᱟᱶᱛᱟ ᱨᱮ ᱟᱹᱰᱤ ᱞᱮᱠᱟᱱᱟᱜ ᱵᱮᱵᱟᱹᱲᱤᱡ ᱞᱮᱠ ᱱᱮᱢᱟᱪᱟᱨ ᱥᱚᱲᱚ ᱵᱚᱞᱚᱭᱮᱱᱟ᱾ ᱠᱷᱮᱨᱣᱟᱞ ᱥᱟᱶᱛᱟ ᱨᱮ ᱡᱟᱦᱟᱸ ᱠᱚ ᱛᱤᱥ ᱦᱚᱸ ᱵᱟᱝ ᱪᱚᱞᱚᱛᱚᱜ ᱛᱟᱦᱮᱸ, ᱚᱱᱠᱟ ᱞᱮᱠᱟᱱᱟᱜ ᱠᱟᱹᱢᱤ ᱦᱚᱨᱟ ᱠᱚ ᱩᱱ ᱠᱷᱚᱱ ᱜᱮ ᱟᱛᱨᱤ ᱮᱛᱚᱦᱚᱵ ᱮᱱᱟ᱾ ᱚᱱᱮ ᱞᱮᱵᱲᱟ ᱚᱠᱛᱮ ᱠᱷᱚᱱ ᱜᱮ ᱵᱟᱹᱴᱤ ᱦᱟᱺᱰᱤ ᱧᱩ ᱮᱛᱚᱦᱚᱵ ᱮᱱᱟ᱾ ᱠᱷᱮᱨᱣᱟᱞ ᱡᱟᱹᱛᱤ ᱦᱚᱲ ᱠᱚᱣᱟᱜ ᱚᱱᱮ ᱥᱟᱶᱛᱟ ᱨᱮ ᱛᱟᱦᱮᱸ ᱠᱟᱱ ᱱᱮᱭᱟᱢ ᱞᱮᱠᱟᱛᱮ ᱵᱚᱸᱜᱟ ᱥᱟᱨᱮᱡ ᱦᱟᱺᱰᱤ ᱫᱚ ᱢᱤᱫ ᱯᱷᱩᱲᱩᱜ ᱜᱮᱠᱚ ᱧᱩᱭ ᱛᱟᱦᱮᱸ᱾ ᱢᱮᱱᱠᱷᱟᱱ ᱞᱮᱵᱲᱟ ᱚᱱᱟ ᱱᱮᱭᱟᱢᱮ ᱨᱟᱹᱯᱩᱫ ᱠᱮᱜᱼᱟ᱾ ᱞᱮᱵᱲᱟ ᱥᱚᱛᱚ ᱩᱱᱤ ᱛᱟᱞᱟ ᱠᱚᱲᱟ ᱪᱟᱛᱩᱨ ᱦᱚᱸ ᱚᱱᱠᱟ ᱜᱮ ᱢᱤᱫ ᱠᱩᱥᱵᱤ ᱠᱩᱲᱤ ᱵᱟᱯᱞᱟ ᱠᱮᱫᱮᱭᱟ᱾ ᱦᱩᱰᱤᱧ ᱩᱱᱤ ᱨᱮᱴᱷᱟ, ᱩᱱᱤ ᱦᱚᱸ ᱚᱱᱠᱟ ᱜᱮ ᱚᱱᱮ ᱢᱟᱢᱚᱛ ᱦᱚᱯᱚᱱ ᱫᱟᱫᱟᱛ ᱵᱟᱹᱦᱩᱭ ᱨᱟᱺᱰᱤ ᱞᱮᱱ ᱨᱮᱫᱚ ᱩᱱᱤ ᱵᱟᱯᱞᱟ ᱠᱮᱫᱮᱭᱟ᱾ ᱱᱚᱣᱟ ᱞᱟᱦᱟᱨᱮ ᱚᱱᱮ ᱠᱷᱮᱨᱣᱟᱞ ᱥᱟᱶᱛᱟ ᱨᱮ ᱱᱚᱝᱠᱟ ᱞᱮᱠᱟᱱᱟᱜ ᱪᱚᱞ ᱠᱚᱫᱚ ᱮᱠᱟᱞ ᱜᱮ ᱵᱟᱝ ᱛᱟᱦᱮᱸ ᱠᱟᱱ ᱛᱟᱦᱮᱸ᱾ ᱢᱤᱫ ᱫᱤᱱ ᱞᱮᱵᱲᱟ ᱫᱚ ᱚᱱᱠᱟ ᱜᱮ ᱚᱱᱮ ᱞᱩᱜᱩ ᱵᱩᱨᱩ ᱡᱟᱯᱟᱜ ᱚᱱᱟ ᱠᱚᱨᱮ ᱜᱟᱹᱭ ᱰᱟᱝᱨᱟ ᱟᱹᱛᱤᱧ ᱮ ᱤᱫᱤ ᱟᱠᱟᱫ ᱠᱚᱣᱟ᱾ ᱚᱱᱠᱟᱱ ᱚᱠᱛᱮ ᱚᱱᱮ ᱞᱩᱜᱩ ᱵᱩᱨᱩ ᱪᱮᱛᱟᱱ ᱨᱮ ᱛᱟᱦᱮᱸ ᱠᱟᱱ ᱩᱱᱤ ᱱᱟᱜᱟ ᱵᱟᱵᱟ ᱫᱚ ᱵᱩᱨᱩ ᱪᱚᱴ ᱠᱷᱚᱱ ᱟᱬᱜᱚ ᱦᱮᱡ ᱠᱟᱛᱮ ᱞᱮᱵᱲᱟᱭ ᱜᱩᱯᱤ ᱠᱟᱱ ᱚᱠᱟᱨᱮ ᱚᱱᱟ ᱜᱟᱹᱭ ᱜᱚᱴ ᱛᱮ ᱟᱫᱚ ᱪᱟᱞᱟᱣ ᱮᱱᱟ᱾ ᱪᱟᱞᱟᱣ ᱠᱟᱛᱮ ᱧᱮᱞ ᱠᱚᱣᱟᱭ ᱞᱮᱵᱲᱟ ᱢᱟ ᱜᱟᱹᱭ ᱜᱩᱸᱰᱤ ᱟᱠᱟᱫ ᱠᱚᱣᱟ᱾ ᱟᱫᱚ ᱠᱷᱟᱱ ᱞᱮᱵᱲᱟᱭ ᱢᱮᱛᱟᱭ ᱠᱟᱱᱟ, "ᱮᱭᱟ ᱞᱮᱵᱲᱟ, ᱡᱩᱜᱽ ᱜᱮᱢ ᱵᱟᱹᱲᱤᱡ ᱠᱮᱜᱼᱟ, ᱜᱷᱩᱨᱠᱩᱞᱤᱢ ᱯᱟᱸᱡᱟ ᱥᱟᱢᱵᱟᱣ ᱠᱮᱜᱼᱟ, ᱠᱷᱮᱨᱣᱟᱞ ᱫᱷᱚᱨᱚᱢ ᱨᱮ ᱢᱮᱱᱟᱜᱼᱟ, ᱛᱤᱨᱞᱟᱹ ᱫᱚ ᱥᱤᱭᱳᱜ ᱠᱟᱹᱢᱤ ᱨᱮᱫᱚ ᱛᱤᱥ ᱦᱚᱸ ᱵᱟᱝ ᱠᱚ ᱞᱟᱜᱟᱣ ᱠᱚᱣᱟ᱾ ᱱᱚᱣᱟ ᱛᱮᱫᱚ ᱫᱷᱚᱨᱚᱢ ᱵᱟᱹᱲᱤᱡᱚᱜᱼᱟ᱾ ᱟᱯᱮ ᱫᱚ ᱱᱮ ᱟᱢ ᱵᱟᱵᱟ, ᱟᱢ ᱟᱭᱳ ᱠᱷᱚᱱ ᱮᱛᱚᱦᱚᱵ ᱠᱟᱛᱮ ᱵᱷᱟᱹᱭ ᱵᱷᱟᱜᱟᱨ ᱡᱷᱚᱛᱚᱢ ᱠᱚᱜᱮ ᱯᱟᱯ ᱫᱟᱨᱦᱟ ᱨᱮᱯᱮ ᱰᱟᱹᱵᱽᱨᱟᱹᱜ ᱠᱟᱱᱟ᱾ ᱟᱢᱟᱜ ᱩᱫᱩᱜ ᱦᱚᱴᱚ ᱦᱚᱨ ᱰᱟᱦᱟᱨ ᱛᱮ ᱱᱚᱣᱟ ᱡᱩᱜᱽ ᱨᱮᱱ ᱠᱷᱮᱨᱣᱟᱞ ᱠᱚᱦᱚᱸ ᱡᱷᱚᱛᱚ ᱟᱫᱚ ᱠᱚ ᱟᱹᱭᱩᱨᱚᱜᱼᱟ᱾ ᱥᱟᱶᱛᱟ ᱫᱷᱚᱨᱚᱢ ᱡᱷᱚᱛᱚ ᱞᱟᱯᱟ ᱞᱩᱸᱰᱟᱹ ᱪᱟᱵᱟᱜᱼᱟ᱾ ᱤᱱᱟᱹ ᱠᱟᱛᱷᱟ ᱞᱟᱹᱭ ᱵᱟᱲᱟ ᱦᱚᱴᱚ ᱠᱟᱛᱮ ᱜᱮ ᱱᱟᱜᱟ ᱫᱚ ᱛᱚᱲᱮ ᱥᱩᱛᱟᱹᱢ ᱛᱮ ᱚᱱᱮ ᱟᱫᱚ ᱥᱚᱨᱚᱜᱽᱯᱩᱨᱤ ᱥᱮᱫ ᱮ ᱴᱩᱸᱰᱟᱹᱝ ᱨᱟᱠᱟᱵ ᱮᱱᱟ᱾ ᱟᱡᱤᱡ ᱛᱟᱦᱮᱸ ᱠᱟᱱ ᱪᱮᱢᱮᱧ ᱫᱚ ᱱᱚᱣᱟ ᱫᱷᱟᱹᱨᱛᱤ ᱯᱩᱨᱤ ᱨᱮᱜᱮ ᱩᱱᱤ ᱫᱚᱭ ᱵᱟᱹᱜᱤ ᱦᱚᱴᱚ ᱟᱫᱮᱭᱟ᱾ ᱵᱟᱪᱚᱠ ᱠᱟᱛᱷᱟ ᱠᱚ ᱚᱱᱮ ᱱᱟᱜᱟ ᱵᱟᱵᱟᱭ ᱞᱟᱹᱭ ᱠᱮᱫ ᱨᱮᱦᱚᱸ, ᱞᱮᱵᱲᱟ ᱞᱩᱛᱩᱨ ᱦᱟᱛᱟᱝ ᱨᱮᱫᱚ ᱚᱱᱟ ᱠᱚᱫᱚ ᱮᱠᱟᱞ ᱜᱮ ᱵᱟᱝ ᱜᱩᱲᱛᱩᱡ ᱵᱚᱞᱚ ᱞᱮᱱᱟ᱾ ᱪᱮᱫᱟᱜ ᱥᱮ ᱩᱱᱤᱭᱟᱜ ᱦᱟᱛᱟᱝ ᱠᱚᱫᱚ ᱚᱱᱮ ᱵᱟᱹᱲᱤᱡ ᱠᱟᱹᱢᱤ ᱠᱚ ᱠᱷᱟᱹᱛᱤᱨ ᱯᱟᱯ ᱛᱮ ᱚᱱᱟ ᱫᱚ ᱫᱟᱹᱨᱭᱟᱹ ᱪᱟᱵᱟ ᱞᱮᱱ ᱛᱟᱭᱟ᱾ ᱱᱟᱯᱟᱭᱟᱜ ᱚᱱᱠᱟᱱ ᱵᱟᱪᱚᱠ ᱠᱟᱛᱷᱟ ᱠᱚᱛᱮ ᱦᱚᱸ ᱚᱱᱟ ᱫᱚ ᱵᱟᱝ ᱜᱮ ᱞᱮᱴᱮᱡ ᱞᱮᱱᱟ, ᱡᱟᱦᱟᱸ ᱠᱷᱟᱹᱛᱤᱨ ᱩᱱᱤ ᱞᱮᱵᱲᱟ ᱫᱚ ᱚᱱᱮ ᱫᱷᱚᱨᱚᱢ ᱫᱤᱥᱟᱹ ᱮᱢᱚᱜᱤᱡ ᱵᱟᱝ ᱮ ᱦᱮᱛᱟᱣ ᱠᱟᱛᱮ ᱜᱮ ᱩᱱᱤ ᱫᱚ ᱩᱱ ᱠᱷᱚᱱ ᱜᱮ ᱚᱱᱮ ᱟᱫᱚ ᱫᱷᱚᱨᱚᱢ ᱱᱟᱥᱟᱜ ᱥᱟᱶᱛᱟ ᱨᱮᱱᱟᱜ ᱚᱱᱠᱟᱱ ᱰᱟᱦᱟᱨ ᱛᱮᱜᱮ ᱴᱩᱸᱰᱟᱹᱝ ᱞᱟᱦᱟᱭ ᱮᱛᱚᱦᱚᱵ ᱮᱱᱟ᱾ ᱯᱟᱹᱦᱤᱞ ᱫᱚ ᱚᱱᱮ ᱠᱷᱮᱨᱣᱟᱞ ᱡᱟᱹᱛᱤ ᱦᱚᱲ ᱠᱚᱫᱚ ᱢᱟᱜ ᱢᱚᱬᱮ ᱞᱟᱦᱟᱨᱮ ᱡᱟᱦᱮᱨ ᱨᱮ ᱢᱟᱨᱟᱝ ᱵᱩᱨᱩ ᱡᱟᱦᱮᱨ ᱮᱨᱟ ᱧᱩᱛᱩᱢ ᱛᱮ ᱢᱮᱨᱚᱢ ᱠᱚ ᱠᱩᱴᱟᱹᱢ ᱠᱚ ᱛᱟᱦᱮᱸᱫ, ᱡᱟᱦᱟᱸ ᱫᱚ ᱚᱱᱮ ᱤᱱᱟᱹ ᱥᱮᱨᱢᱟ ᱞᱮᱠᱟᱛᱮ ᱱᱟᱯᱟᱭ ᱛᱮ ᱢᱟᱜ ᱢᱚᱬᱮ ᱨᱮᱱᱟᱜ ᱠᱟᱹᱢᱤ ᱦᱚᱨᱟ ᱠᱚᱫᱚ ᱥᱩᱥᱟᱹᱨ ᱠᱚᱜ ᱢᱟ ᱵᱟᱲᱮ᱾ ᱚᱱᱟ ᱫᱤᱥᱟᱹ ᱠᱟᱛᱮ ᱩᱱᱠᱤᱱ ᱪᱷᱮ ᱜᱟᱶ ᱠᱟᱠᱤᱱ ᱵᱟᱠᱷᱨᱟ ᱛᱮ ᱩᱱᱠᱤᱱ ᱫᱚᱠᱤᱱ ᱠᱩᱴᱟᱹᱢᱚᱜ ᱛᱟᱦᱮᱸᱫ᱾ ᱢᱮᱱᱠᱷᱟᱱ ᱞᱮᱵᱲᱟ ᱚᱠᱛᱮ ᱠᱷᱚᱱ ᱚᱱᱟ ᱦᱟᱹᱴᱤᱧ ᱫᱚ ᱰᱟᱝᱨᱤ ᱠᱩᱴᱟᱹᱢ ᱛᱟᱞᱟᱛᱮ ᱩᱱᱠᱤᱱ ᱵᱚᱫᱷᱟᱣ ᱦᱩᱭ ᱮᱱᱟ, ᱡᱟᱦᱟᱸ ᱠᱷᱟᱹᱛᱤᱨ ᱱᱤᱛᱚᱜ ᱠᱷᱮᱨᱣᱟᱞ ᱥᱟᱶᱛᱟ ᱨᱮ ᱚᱱᱟ ᱱᱮᱭᱟᱢ ᱫᱚ ᱪᱟᱞᱟᱣ ᱤᱫᱤᱜ ᱠᱟᱱᱟ᱾ ᱢᱮᱨᱚᱢ ᱵᱟᱫᱟᱞ ᱛᱮ ᱰᱟᱝᱨᱤ ᱠᱚ ᱠᱩᱴᱟᱹᱢᱮᱱ ᱠᱷᱟᱹᱛᱤᱨ ᱱᱤᱛᱚᱜ ᱫᱚ ᱚᱱᱟ ᱨᱮᱱᱟᱜ ᱧᱩᱛᱩᱢ ᱫᱚ ᱦᱩᱭ ᱟᱠᱟᱱᱟ ᱠᱩᱴᱟᱹᱢ ᱰᱟᱝᱨᱤ᱾ ᱞᱩᱜᱩᱵᱩᱨᱩ ᱨᱮ ᱛᱟᱦᱮᱸ ᱠᱟᱱ ᱩᱱᱤ ᱱᱟᱜᱟ ᱫᱚ ᱚᱱᱮ ᱛᱚᱲᱮ ᱥᱩᱛᱟᱹᱢ ᱛᱮ ᱥᱚᱨᱚᱜᱽᱯᱩᱨᱤ ᱥᱮᱫ ᱮ ᱴᱩᱸᱰᱟᱹᱝ ᱨᱟᱠᱟᱵ ᱮᱱᱟ᱾ ᱢᱮᱱᱠᱷᱟᱱ ᱞᱮᱵᱲᱟ ᱫᱚ ᱩᱱᱦᱚᱸ ᱚᱱᱮ ᱚᱱᱟ ᱞᱩᱜᱩᱵᱩᱨᱩ ᱜᱷᱟᱱᱴᱟ ᱵᱟᱲᱮ ᱡᱟᱯᱟᱜ ᱚᱱᱟ ᱠᱚᱨᱮ ᱰᱟᱝᱨᱤ ᱫᱚᱭ ᱜᱩᱯᱤ ᱵᱟᱲᱟᱭᱮᱫ ᱠᱚ ᱠᱟᱱ ᱛᱟᱦᱮᱸᱫ ᱜᱮ᱾ ᱱᱟᱜᱟᱭ ᱛᱟᱦᱮᱸ ᱠᱟᱱ ᱚᱠᱛᱚ ᱚᱱᱮ ᱩᱱᱤ ᱱᱟᱜᱟ ᱫᱚ ᱟᱛᱱᱟᱜ ᱫᱟᱨᱮ ᱨᱮ ᱰᱟᱝᱨᱤ ᱛᱚᱞ ᱠᱟᱛᱮ ᱵᱚᱸᱜᱟ ᱠᱚ ᱛᱟᱭᱚᱢ ᱦᱚᱲᱢᱚ ᱡᱮᱞᱮ ᱨᱟᱯᱟᱜ ᱡᱚᱢ ᱛᱟᱠᱚ ᱨᱮᱫᱚ ᱥᱟᱨᱮᱡ ᱛᱮᱫ ᱫᱚ ᱩᱱᱤ ᱞᱮᱵᱲᱟᱭ ᱮᱢᱟᱭ ᱛᱟᱦᱮᱸᱫ᱾ ᱞᱮᱵᱲᱟ ᱦᱚᱸ ᱡᱚᱢ ᱥᱤᱵᱤᱞ ᱚᱱᱮ ᱚᱱᱟ ᱰᱟᱝᱨᱤ ᱡᱤᱞ ᱡᱚᱢ ᱫᱚ ᱫᱚᱢᱮ ᱜᱮ ᱟᱫᱚᱭ ᱯᱟᱹᱨᱠᱟᱹᱣ ᱮᱱᱟ᱾ ᱟᱫᱚ ᱠᱷᱟᱱ ᱚᱱᱮ ᱱᱟᱜᱟᱭ ᱪᱟᱞᱟᱣᱮᱱ ᱨᱮᱫᱚ ᱰᱟᱝᱨᱤ ᱢᱟ ᱵᱟᱝ ᱠᱚ ᱵᱚᱸᱜᱟᱜ ᱠᱟᱱᱟ ᱟᱨ ᱡᱚᱢ ᱦᱚᱸ ᱵᱟᱝ ᱧᱟᱢᱚᱜ ᱠᱟᱱ ᱛᱟᱦᱮᱸᱫ᱾ ᱚᱱᱟᱛᱮ ᱡᱚᱢ ᱯᱟᱹᱨᱠᱟᱹᱣ ᱢᱚᱱᱮ ᱛᱤᱨᱯᱤᱫ ᱞᱟᱹᱜᱤᱫ ᱞᱮᱵᱲᱟ ᱫᱚ ᱢᱟᱹᱨ ᱢᱤᱫ ᱫᱤᱱᱚᱜ ᱢᱤᱫᱴᱟᱝ ᱰᱟᱝᱨᱤ ᱫᱚ ᱚᱱᱮ ᱟᱛᱱᱟᱜ ᱫᱟᱨᱮ ᱨᱮ ᱛᱚᱞ ᱠᱟᱛᱮ ᱮ ᱠᱩᱴᱟᱹᱢ ᱠᱮᱫᱮᱭᱟ᱾ ᱚᱱᱟ ᱛᱟᱭᱚᱢ ᱰᱟᱝᱨᱤ ᱡᱤᱞ ᱠᱟᱸᱫᱷᱤ ᱠᱟᱛᱮ ᱩᱱᱤ ᱫᱚ ᱟᱫᱚ ᱴᱩᱠᱩᱡ ᱨᱮ ᱥᱚᱲᱮ ᱤᱥᱤᱱ ᱠᱮᱫ ᱛᱮ ᱵᱮᱡᱟᱭ ᱫᱚ ᱡᱚᱢ ᱠᱮᱫᱼᱟ᱾ ᱴᱩᱠᱩᱡ ᱨᱮᱱᱟᱜ ᱥᱚᱲᱮ ᱤᱥᱤᱱ ᱫᱟᱠᱟ ᱫᱚ ᱡᱚᱢ ᱵᱷᱟᱹᱨᱛᱤ ᱠᱟᱛᱮ ᱦᱚᱸ ᱟᱹᱰᱤ ᱛᱮᱫ ᱜᱮ ᱥᱟᱨᱮᱡ ᱮᱱᱟ᱾ ᱠᱷᱟᱱ ᱞᱮᱵᱲᱟ ᱩᱱ ᱫᱚ ᱚᱱᱮ ᱦᱚᱲ ᱠᱚᱭ ᱠᱚᱭᱚᱜ ᱵᱟᱲᱟᱭᱮᱫ ᱠᱚ ᱠᱟᱱᱟ᱾ ᱚᱱᱟ ᱥᱟᱨᱮᱡ ᱡᱮᱞ ᱥᱚᱲᱮ ᱫᱟᱠᱟ ᱡᱚᱢ ᱩᱡᱟᱹᱲ ᱦᱚᱪᱚ ᱞᱟᱹᱜᱤᱫ ᱛᱮ᱾ ᱚᱱᱮ ᱚᱱᱠᱟᱱ ᱚᱠᱛᱚ ᱨᱮ ᱚᱱᱟ ᱦᱚᱨᱛᱮ ᱱᱟᱜᱟᱨ ᱟᱛᱳ ᱨᱮᱱ ᱦᱚᱲ ᱠᱚᱫᱚ ᱪᱤᱨᱩ ᱛᱮ ᱥᱤᱭᱳᱜ ᱠᱚ ᱪᱟᱞᱟᱣ ᱞᱮᱱ ᱠᱷᱚᱱ ᱠᱚ ᱨᱩᱣᱟᱹᱲᱚᱜ ᱠᱟᱱ ᱛᱟᱦᱮᱸ ᱠᱟᱱᱟ᱾ ᱟᱫᱚ ᱠᱷᱟᱱ ᱞᱮᱵᱲᱟ ᱩᱱᱠᱩᱭ ᱧᱮᱞ ᱧᱟᱢ ᱠᱮᱫ ᱠᱚᱨᱮ ᱫᱚᱭ ᱦᱚᱦᱚᱭ ᱮᱛᱚᱦᱚᱵ ᱮᱱᱟ, "ᱮᱦᱳ ᱠᱷᱮᱨᱣᱟᱞ ᱦᱚᱲ ᱠᱚ, ᱫᱮ ᱢᱟ ᱦᱤᱡᱩᱜ ᱯᱮ, ᱠᱩᱴᱟᱹᱢ ᱰᱟᱝᱨᱤ ᱡᱮᱞᱤᱧ ᱥᱚᱲᱮ ᱟᱠᱟᱜᱼᱟ, ᱡᱚᱢ ᱛᱚᱨᱟᱭ ᱯᱮ ᱵᱟᱲᱮ᱾" ᱱᱟᱜᱟᱨ ᱟᱛᱳ ᱨᱮᱱ ᱦᱚᱲ ᱠᱚ ᱞᱮᱵᱲᱟ ᱚᱱᱟ ᱠᱟᱛᱷᱟ ᱠᱚ ᱟᱸᱡᱚᱢ ᱧᱟᱢ ᱠᱮᱫ ᱨᱮᱜᱮ ᱟᱫᱚ ᱚᱱᱟ ᱟᱛᱱᱟᱜ ᱵᱩᱴᱟᱹ ᱨᱮᱠᱚ ᱥᱮᱱ ᱥᱮᱴᱮᱨ ᱮᱱᱟ᱾ ᱯᱟᱭᱛᱟᱨ ᱛᱮᱠᱚ ᱫᱩᱲᱩᱵ ᱮᱱᱟ᱾ ᱞᱮᱵᱲᱟᱣ ᱥᱟᱱᱟᱢ ᱠᱚᱜᱮ ᱚᱱᱮ ᱥᱟᱨᱡᱚᱢ ᱥᱟᱠᱟᱢ ᱨᱮᱱᱟᱜ ᱵᱮᱱᱟᱣ ᱥᱟᱨᱛᱟᱞ ᱨᱮ ᱥᱚᱲᱮ ᱫᱟᱠᱟ ᱟᱫᱚᱭ ᱮᱢᱟᱫ ᱠᱚᱣᱟ᱾ ᱚᱱᱮ ᱥᱚᱲᱮ ᱫᱟᱠᱟ ᱡᱚᱢ ᱛᱮ ᱴᱮᱦᱮ ᱴᱮᱦᱮ ᱩᱱᱠᱩ ᱫᱚᱠᱚ ᱵᱤᱥᱟᱲ ᱮᱱᱟ᱾ ᱡᱚᱢ ᱯᱷᱩᱞᱟᱹᱣ ᱵᱤ ᱟᱠᱟᱱ ᱞᱟᱡ ᱛᱟᱠᱚ ᱢᱟ ᱱᱮ ᱫᱟᱭ ᱫᱟᱭ ᱯᱷᱩᱞᱟᱹᱣ ᱮᱱ ᱛᱟᱠᱚᱣᱟ᱾ ᱱᱟᱜᱟᱨ ᱟᱛᱳ ᱨᱮᱱ ᱦᱚᱲ ᱠᱚᱫᱚ ᱚᱱᱮ ᱵᱟᱱᱟᱢ ᱜᱷᱩᱴᱩ ᱨᱮᱱᱟᱜ ᱟᱛᱱᱟᱜ ᱵᱩᱴᱟᱹ ᱠᱷᱚᱱ ᱰᱟᱝᱨᱤ ᱡᱤᱞ ᱥᱚᱲᱮ ᱡᱚᱢ ᱵᱟᱲᱟ ᱠᱟᱛᱮ ᱵᱮᱲᱟ ᱰᱩᱵᱩᱡ ᱚᱱᱠᱟᱱ ᱚᱠᱛᱚ ᱩᱱᱠᱩ ᱫᱚ ᱟᱫᱚ ᱟᱠᱚ ᱟᱛᱳ ᱥᱮᱫ ᱠᱚ ᱨᱮᱞᱟᱣ ᱮᱱᱟ᱾ ᱵᱟᱱᱟᱢ ᱜᱷᱩᱴᱩ ᱠᱷᱚᱱ ᱚᱱᱟ ᱟᱛᱳ ᱛᱮ ᱪᱟᱞᱟᱜ ᱨᱮᱫᱚ ᱢᱤᱫᱴᱟᱝ ᱜᱟᱰᱟ ᱧᱟᱢᱚᱜ ᱛᱟᱦᱮᱸᱫ᱾ ᱚᱱᱟ ᱜᱟᱰᱟ ᱨᱮᱱᱟᱜ ᱧᱩᱛᱩᱢ ᱫᱚ ᱛᱟᱦᱮᱸ ᱠᱟᱱᱟ ᱴᱟᱴᱤ ᱡᱷᱟᱹᱨᱤ ᱜᱟᱰᱟ᱾ ᱟᱫᱚ ᱠᱷᱟᱱ ᱚᱱᱮ ᱜᱟᱰᱟ ᱥᱩᱨ ᱛᱮᱠᱚ ᱪᱟᱞᱟᱣᱮᱱ ᱩᱱᱠᱩ ᱦᱚᱲ ᱠᱚᱫᱚ ᱠᱚ ᱧᱮᱞᱟ, ᱜᱟᱰᱟ ᱢᱟ ᱦᱟᱱᱟ ᱠᱟᱛᱟ ᱱᱟᱣᱟ ᱠᱟᱛᱟ, ᱮᱱᱛᱮ ᱚᱱᱟ ᱫᱚ ᱟᱫᱚ ᱵᱟᱱ ᱥᱟᱰᱮᱨ ᱟᱠᱟᱱᱟ᱾ ᱯᱟᱹᱦᱤᱞ ᱫᱚ ᱚᱱᱮ ᱡᱟᱦᱟᱸ ᱛᱤᱱᱟᱹᱜ ᱵᱟᱱ ᱥᱟᱰᱮᱨ ᱜᱟᱰᱟ ᱢᱩᱰᱩ ᱜᱮ ᱦᱚᱲ ᱠᱚᱫᱚ ᱯᱟᱭᱲᱟ ᱛᱮᱜᱮ ᱚᱱᱟ ᱫᱚᱠᱚ ᱴᱩᱸᱰᱟᱹᱝ ᱯᱟᱨᱚᱢᱚᱜ ᱛᱟᱦᱮᱸᱫ᱾ ᱟᱫᱚ ᱚᱱᱠᱟ ᱜᱮ ᱱᱟᱜᱟᱨ ᱨᱮᱱ ᱦᱚᱲ ᱠᱚᱦᱚᱸ ᱴᱟᱴᱤ ᱡᱷᱟᱹᱨᱤ ᱜᱟᱰᱟ ᱨᱮᱱᱟᱜ ᱚᱱᱟ ᱵᱟᱱ ᱥᱟᱰᱮᱨ ᱟᱠᱟᱱ ᱫᱟᱜ ᱫᱚ ᱯᱟᱭᱲᱟ ᱨᱮ ᱵᱷᱚᱨ ᱠᱟᱛᱮ ᱯᱟᱨᱚᱢ ᱠᱚ ᱨᱤᱠᱟᱹ ᱠᱮᱫᱼᱟ᱾ ᱢᱮᱱᱠᱷᱟᱱ ᱮᱱ ᱦᱤᱞᱳᱜ ᱫᱚ ᱡᱟᱣ ᱞᱮᱠᱟ ᱩᱱᱠᱩ ᱫᱚ ᱚᱱᱟ ᱵᱟᱱ ᱟᱠᱟᱱ ᱜᱟᱰᱟ ᱫᱚ ᱵᱟᱝ ᱠᱚ ᱯᱟᱨᱚᱢ ᱫᱟᱲᱮᱭᱟᱫᱟ᱾ ᱜᱟᱰᱟ ᱨᱮ ᱩᱱᱠᱩ ᱫᱚ ᱱᱟᱥᱮᱱᱟᱜ ᱠᱚ ᱟᱬᱜᱚᱭᱮᱱ ᱛᱟᱭᱚᱢ ᱠᱷᱟᱱ ᱜᱮᱠᱚ ᱩᱱᱩᱢ ᱚᱢᱵᱚᱜ ᱚᱢᱵᱚᱜ ᱜᱚᱫ ᱞᱮᱱ ᱛᱟᱦᱮᱸ ᱠᱟᱱᱟ᱾ ᱢᱮᱱᱠᱷᱟᱱ ᱚᱠᱟ ᱞᱮᱠᱟ ᱨᱮ ᱪᱚᱝ ᱩᱱᱩᱢ ᱛᱤ ᱠᱷᱚᱱ ᱠᱚ ᱵᱟᱧᱪᱟᱣ ᱮᱱᱟ᱾ ᱚᱱᱟ ᱫᱚ ᱚᱱᱮ ᱛᱟᱭᱚᱢ ᱥᱮᱫ ᱜᱮ ᱟᱨᱦᱚᱸ ᱠᱚ ᱯᱟᱹᱪ ᱨᱩᱣᱟᱹᱲ ᱮᱱᱟ᱾ ᱜᱷᱩᱴᱩ ᱨᱮ ᱨᱟᱠᱟᱵ ᱠᱟᱛᱮ ᱠᱚ ᱩᱭᱦᱟᱹᱨ ᱟᱹᱪᱩᱨᱮᱫ ᱠᱟᱱᱟ, ᱡᱟᱣ ᱢᱟ ᱟᱹᱰᱤ ᱥᱚᱦᱞᱮ ᱛᱮᱜᱮ ᱮᱱᱛᱮ ᱵᱟᱱ ᱥᱟᱰᱮᱨ ᱠᱚᱜ ᱜᱟᱰᱟ ᱢᱩᱰᱩ ᱠᱚ ᱯᱟᱭᱲᱟ ᱛᱮᱵᱚᱱ ᱯᱟᱨᱚᱢ ᱪᱟᱞᱟᱜ ᱛᱟᱦᱮᱸᱫ᱾ ᱢᱮᱱᱠᱷᱟᱱ ᱛᱮᱦᱮᱧ ᱫᱚ ᱪᱮᱫᱟᱜ ᱩᱱᱟᱹᱜ ᱵᱚᱱ ᱦᱟᱢᱟᱞ ᱮᱱᱟ? ᱟᱫᱚ ᱤᱱᱟᱹ ᱦᱤᱞᱳᱜ ᱞᱮᱠᱟᱛᱮ ᱩᱱᱠᱩ ᱫᱚ ᱚᱱᱟ ᱵᱟᱱ ᱟᱠᱟᱱ ᱴᱟᱴᱤ ᱡᱷᱟᱹᱨᱤ ᱜᱟᱰᱟ ᱫᱚ ᱵᱟᱝ ᱯᱟᱨᱚᱢ ᱥᱮᱱ ᱠᱟᱛᱮ ᱚᱱᱟ ᱵᱟᱱᱟᱢ ᱜᱷᱩᱴᱩ ᱨᱮᱜᱮ ᱵᱟᱥᱟ ᱟᱸᱜᱟ ᱨᱮᱱᱟᱜ ᱠᱚ ᱜᱚᱴᱟ ᱠᱮᱫᱼᱟ᱾ ᱚᱱᱟᱛᱮ ᱩᱱᱠᱩ ᱫᱚ ᱩᱱᱤ ᱞᱮᱵᱲᱟ ᱴᱷᱮᱱ ᱜᱮᱠᱚ ᱨᱩᱣᱟᱹᱲ ᱦᱮᱡ ᱮᱱᱟ᱾ ᱨᱩᱣᱟᱹᱲ ᱦᱮᱡ ᱠᱟᱛᱮ ᱞᱮᱵᱲᱟ ᱠᱚ ᱢᱮᱛᱟᱭ ᱠᱟᱱᱟ, "ᱮ ᱦᱳ ᱴᱟᱴᱤ ᱡᱷᱟᱹᱨᱤ, ᱜᱟᱰᱟ ᱢᱟ ᱵᱮᱡᱟᱭ ᱵᱟᱱ ᱟᱠᱟᱱᱟ, ᱡᱟᱣ ᱢᱟ ᱮᱱᱛᱮ ᱯᱟᱭᱲᱟ ᱛᱮᱜᱮᱞᱮ ᱯᱟᱨᱚᱢ ᱫᱟᱲᱮᱭᱟᱜ ᱛᱟᱦᱮᱸ, ᱢᱮᱱᱠᱷᱟᱱ ᱛᱮᱦᱮᱧ ᱫᱚ ᱜᱟᱰᱟ ᱫᱟᱜ ᱨᱮ ᱱᱟᱥᱮᱱᱟᱜ ᱟᱬᱜᱚᱱ ᱛᱟᱭᱚᱢ ᱜᱮ ᱚᱱᱮ ᱡᱷᱚᱛᱚ ᱠᱚᱜᱮᱞᱮ ᱩᱱᱩᱢᱚᱜ ᱠᱟᱱ ᱛᱟᱦᱮᱸ᱾ ᱵᱟᱝᱞᱮ ᱵᱩᱡᱽ ᱫᱟᱲᱮᱭᱟᱫᱟ ᱪᱮᱫᱟᱜ ᱞᱮ ᱱᱚᱝᱠᱟᱭᱮᱱᱟ?" ᱞᱮᱵᱲᱟ ᱩᱱᱨᱮ ᱩᱱᱠᱩᱣᱟᱜ ᱠᱟᱛᱷᱟ ᱠᱚ ᱟᱸᱡᱚᱢ ᱠᱟᱛᱮ ᱞᱟᱹᱭ ᱠᱮᱫᱟ, "ᱮ ᱦᱳ ᱠᱷᱮᱨᱣᱟᱞ ᱵᱚᱭᱦᱟ ᱠᱚ, ᱤᱧᱟᱹᱜ ᱢᱚᱱᱮ ᱦᱩᱭᱩᱜ ᱠᱟᱱᱟ ᱟᱯᱮ ᱫᱚ ᱡᱤᱞ ᱫᱟᱠᱟ ᱡᱚᱢ ᱛᱮᱯᱮ ᱦᱟᱢᱟᱞ ᱟᱠᱟᱱᱟ, ᱚᱱᱟᱛᱮ ᱡᱟᱹᱱᱤᱡ ᱠᱷᱟᱱ ᱟᱯᱮ ᱫᱚᱯᱮ ᱩᱱᱩᱢᱚᱜ ᱠᱟᱱ ᱛᱟᱦᱮᱸ᱾ ᱛᱮᱦᱮᱧ ᱧᱤᱫᱟᱹ ᱞᱮᱠᱟᱛᱮ ᱥᱟᱱᱟᱢ ᱠᱚᱜᱮ ᱞᱟᱡ ᱨᱮ ᱥᱩᱱᱩᱢ ᱚᱡᱚᱜᱟᱜ ᱯᱮ ᱟᱨ ᱱᱚᱸᱰᱮ ᱜᱮ ᱢᱟ ᱜᱤᱛᱤᱡ ᱟᱸᱜᱟᱜ ᱯᱮ᱾ ᱜᱟᱯᱟ ᱥᱮᱛᱟᱜ ᱚᱱᱮ ᱜᱟᱰᱟ ᱫᱟᱜ ᱚᱨᱦᱟ ᱞᱮᱱ ᱨᱮᱫᱚ ᱥᱟᱱᱟᱢ ᱠᱚᱜᱮ ᱟᱫᱚ ᱟᱯᱮ ᱟᱛᱳ ᱛᱮ ᱪᱟᱞᱟᱜ ᱯᱮ ᱵᱟᱲᱮ᱾" ᱟᱫᱚ ᱡᱷᱚᱛᱚᱢ ᱦᱚᱲ ᱠᱚᱜᱮ ᱚᱱᱟ ᱞᱟᱡ ᱠᱚᱨᱮ ᱥᱩᱱᱩᱢ ᱠᱚᱠᱚ ᱚᱡᱚᱜ ᱟᱱᱛᱮ ᱠᱚ ᱜᱤᱛᱤᱡ ᱱᱟᱯᱚᱲ ᱮᱱᱟ᱾ ᱫᱚᱥᱟᱨ ᱦᱤᱞᱳᱜ ᱟᱸᱜᱟ ᱢᱟᱨᱥᱟᱞ ᱥᱟᱶ ᱥᱟᱶ ᱛᱮᱜᱮ ᱩᱱᱠᱩ ᱱᱟᱜᱟᱨ ᱟᱛᱳ ᱨᱮᱱ ᱦᱚᱲ ᱠᱚᱫᱚ ᱟᱨᱦᱚᱸ ᱚᱱᱟ ᱴᱟᱴᱤ ᱡᱷᱟᱹᱨᱤ ᱜᱟᱰᱟ ᱫᱷᱟᱨᱮ ᱨᱮᱠᱚ ᱥᱮᱴᱮᱨ ᱮᱱᱟ᱾ ᱴᱟᱴᱤ ᱡᱷᱟᱹᱨᱤ ᱜᱟᱰᱟ ᱦᱚᱸ ᱚᱱᱮ ᱥᱮᱛᱟᱜ ᱥᱟᱶ ᱥᱟᱶ ᱛᱮᱜᱮ ᱚᱱᱟ ᱫᱚ ᱚᱦᱨᱟ ᱥᱟᱹᱛ ᱟᱠᱟᱱᱟ᱾ ᱟᱫᱚ ᱠᱷᱟᱱ ᱱᱟᱜᱟᱨ ᱟᱛᱳ ᱨᱮᱱ ᱩᱱᱠᱩ ᱦᱚᱲ ᱠᱚᱫᱚ ᱚᱦᱨᱟ ᱟᱠᱟᱱ ᱚᱱᱟ ᱜᱟᱰᱟ ᱯᱟᱨᱚᱢ ᱠᱟᱛᱮ ᱟᱠᱚ ᱟᱛᱳ ᱛᱮᱠᱚ ᱥᱮᱱ ᱥᱮᱴᱮᱨ ᱮᱱᱟ᱾ ᱯᱟᱹᱦᱤᱞ ᱫᱚ ᱠᱷᱮᱨᱣᱟᱞ ᱡᱟᱹᱛᱤ ᱦᱚᱲ ᱠᱚᱫᱚ ᱰᱟᱝᱨᱤ ᱫᱚ ᱮᱱᱛᱮ ᱵᱚᱸᱜᱟ ᱞᱮᱠᱟ ᱠᱚ ᱢᱟᱱᱟᱣ ᱵᱟᱛᱟᱣ ᱠᱚ ᱛᱟᱦᱮᱸᱫ᱾ ᱞᱮᱵᱲᱟᱣ ᱵᱤᱫᱟᱹᱞ ᱞᱟᱦᱟ ᱫᱚ ᱰᱟᱝᱨᱤ ᱫᱚ ᱵᱟᱝ ᱠᱚ ᱠᱩᱴᱟᱹᱢ ᱠᱚ ᱛᱟᱦᱮᱸᱫ ᱟᱨ ᱰᱟᱝᱨᱤ ᱡᱤᱞ ᱦᱚᱸ ᱪᱤᱞᱤ ᱦᱚᱸ ᱵᱟᱝ ᱠᱚ ᱡᱚᱢ ᱛᱟᱦᱮᱸᱫ᱾ ᱚᱱᱮ ᱚᱱᱟ ᱵᱟᱹᱲᱤᱡ ᱞᱮᱠᱟᱱᱟᱜ ᱱᱮᱢᱟᱪᱟᱨ ᱫᱚ ᱠᱷᱮᱨᱣᱟᱞ ᱥᱟᱶᱛᱟ ᱨᱮᱫᱚ ᱩᱱᱤ ᱞᱮᱵᱲᱟ ᱜᱮ ᱟᱛᱨᱤ ᱥᱟᱢᱵᱟᱣ ᱠᱮᱫᱼᱟ, ᱡᱟᱦᱟᱸ ᱠᱷᱟᱹᱛᱤᱨ ᱠᱷᱮᱨᱣᱟᱞ ᱥᱟᱶᱛᱟ ᱨᱮ ᱱᱟᱥᱮ ᱱᱟᱥᱮ ᱛᱮ ᱯᱟᱯ ᱦᱚᱸ ᱥᱟᱨᱥᱟᱣ ᱤᱫᱤᱭᱮᱱᱟ᱾ ᱢᱟᱹᱱᱢᱤ ᱢᱚᱱᱮ ᱨᱮ ᱞᱚᱵᱽ ᱞᱟᱞᱚᱪ ᱦᱚᱸ ᱟᱹᱰᱤ ᱛᱮᱫ ᱵᱟᱹᱲᱛᱤ ᱤᱫᱤᱭᱮᱱ ᱛᱟᱠᱚᱣᱟ᱾ ᱩᱱᱠᱩ ᱱᱟᱜᱟᱨ ᱟᱛᱳ ᱨᱮᱱ ᱦᱚᱲ ᱠᱚᱫᱚ ᱚᱱᱮ ᱞᱮᱵᱲᱟᱭ ᱠᱩᱴᱟᱹᱢ ᱞᱮᱫᱮ ᱠᱟᱱ ᱩᱱᱤ ᱰᱟᱝᱨᱤᱭᱟᱜ ᱡᱮᱞ ᱥᱚᱲᱮ ᱠᱚ ᱡᱚᱢ ᱞᱮᱫ ᱠᱷᱟᱹᱛᱤᱨ ᱯᱟᱯ ᱛᱮᱠᱚ ᱦᱟᱢᱟᱞ ᱞᱮᱱ ᱛᱟᱦᱮᱸ ᱠᱟᱱᱟ᱾ ᱟᱨ ᱚᱱᱮ ᱚᱱᱟ ᱦᱟᱢᱟᱞ ᱠᱷᱟᱹᱛᱤᱨ ᱜᱮ ᱩᱱᱠᱩ ᱫᱚ ᱴᱟᱴᱤ ᱡᱷᱟᱹᱨᱤ ᱜᱟᱰᱟ ᱫᱟᱜ ᱨᱮᱠᱚ ᱰᱩᱵᱩᱡᱚᱜ ᱠᱟᱱ ᱛᱟᱦᱮᱸᱫ᱾ ᱚᱱᱟ ᱫᱚ ᱚᱱᱮ ᱡᱚᱢ ᱦᱟᱢᱟᱞ ᱛᱮᱫᱚ ᱵᱟᱝ, ᱚᱱᱟ ᱫᱚ ᱯᱟᱯ ᱦᱟᱢᱟᱞ ᱛᱮᱠᱚ ᱰᱩᱵᱩᱡᱚᱜ ᱠᱟᱱ ᱛᱟᱦᱮᱸᱫ᱾ ᱢᱮᱱᱠᱷᱟᱱ ᱞᱮᱵᱲᱟ ᱥᱟᱶᱛᱮ ᱩᱱᱠᱩ ᱠᱚᱦᱚᱸ ᱚᱠᱚᱭ ᱦᱚᱸ ᱚᱱᱟ ᱨᱮᱱᱟᱜ ᱴᱷᱟᱹᱣᱩᱨ ᱫᱚ ᱵᱟᱝ ᱠᱚ ᱛᱮᱵᱟᱜ ᱧᱟᱢ ᱫᱟᱲᱮᱭᱟᱜᱼᱟ᱾ ᱠᱷᱮᱨᱣᱟᱞ ᱥᱟᱶᱛᱟ ᱨᱮᱱᱟᱜ ᱨᱤᱞᱟᱹᱢᱟᱞᱟ ᱞᱟᱭᱼᱞᱟᱠᱪᱟᱨ, ᱫᱷᱚᱨᱚᱢ ᱱᱮᱢᱟᱪᱟᱨ, ᱥᱮᱨᱣᱟ ᱟᱹᱨᱤᱪᱟᱹᱞᱤ ᱠᱚᱨᱮ ᱟᱹᱰᱤ ᱞᱮᱠᱟᱱ ᱵᱟᱹᱲᱤᱡ ᱚᱨᱥᱚᱝ ᱠᱚ ᱚᱱᱮ ᱞᱮᱵᱲᱟ ᱵᱤᱫᱟᱹᱞ ᱠᱷᱚᱱ ᱜᱮ ᱱᱟᱥᱮ ᱱᱟᱥᱮ ᱛᱮ ᱩᱱᱨᱮ ᱵᱚᱞᱚ ᱤᱫᱤ ᱠᱟᱛᱮ ᱚᱱᱟ ᱠᱚᱫᱚ ᱩᱱ ᱠᱷᱚᱱ ᱜᱮ ᱟᱫᱚ ᱞᱟᱯᱟ ᱞᱩᱸᱰᱟᱹ ᱤᱫᱤᱭᱮᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾